ᱢᱤᱫᱴᱟᱝ ᱨᱮᱵᱚᱱ ᱦᱮᱡ ᱫᱟᱲᱮᱭᱟᱜᱼᱟ, ᱡᱟᱦᱟᱸ ᱫᱚ ᱡᱩᱠᱛᱤ ᱟᱹᱜᱩ ᱵᱚᱱᱟ᱾ ᱟᱨ ᱡᱩᱠᱛᱤ ᱡᱩᱫᱤ ᱛᱮᱦᱮᱧ ᱵᱟᱢ ᱯᱟᱸᱡᱟᱭᱟ, ᱛᱟᱦᱚᱞᱮ ᱠᱷᱟᱱ ᱟᱢ ᱡᱮᱢᱚᱱᱮᱢ ᱞᱟᱹᱞᱟᱹᱭ ᱠᱟᱱᱟ, ᱟᱨ ᱢᱤᱫ ᱦᱚᱲ ᱚᱱᱠᱟᱭ ᱞᱟᱹᱞᱟᱹᱭᱟ᱾ ᱟᱫᱚ ᱚᱱᱟ ᱠᱷᱟᱹᱛᱤᱨ ᱛᱮ ᱤᱧᱤᱧ ᱞᱟᱹᱞᱟᱹᱭ ᱠᱟᱱᱟ, ᱛᱮᱦᱮᱧ ᱡᱩᱫᱤ ᱥᱟᱹᱨᱤ ᱜᱮ ᱟᱵᱚ ᱥᱟᱱᱛᱟᱲ ᱠᱚ ᱱᱚᱣᱟ ᱣᱟᱨᱞᱰ ᱨᱮ ᱢᱤᱫᱴᱟᱝ ᱯᱚᱨᱤᱪᱤᱛᱤ ᱵᱚᱱ ᱮᱢᱟ ᱠᱚ ᱞᱟᱹᱜᱤᱫᱼᱟ, ᱟᱨ ᱡᱩᱫᱤ ᱥᱟᱱᱛᱟᱲ ᱠᱚ ᱵᱟᱵᱚᱱ ᱮᱢᱟ ᱠᱚ ᱞᱟᱹᱜᱤᱫ ᱴᱳᱴᱟᱞ ᱟᱹᱫᱤᱵᱟᱹᱥᱤ, ᱢᱮᱱᱠᱷᱟᱱ ᱤᱧ ᱞᱟᱹᱭ ᱠᱮᱫᱟ ᱮᱱᱟᱝ ᱨᱮᱜᱮ, ᱴᱳᱴᱟᱞ ᱟᱹᱫᱤᱵᱟᱹᱥᱤ ᱢᱟ 700 ᱜᱚᱴᱟᱝ ᱟᱠᱚ, ᱛᱟᱦᱚᱞᱮ ᱩᱱᱠᱩ 700 ᱜᱚᱴᱟᱝᱟᱜ ᱚᱠᱚᱭ ᱟᱹᱫᱤᱵᱟᱹᱥᱤᱭᱟᱜ ᱟᱢ ᱣᱟᱨᱞᱰ ᱨᱮ ᱢᱟᱱᱮ ᱟᱢᱮᱢ ᱯᱚᱨᱤᱪᱚᱭᱮᱢ ᱮᱢ ᱞᱟᱹᱜᱤᱫᱼᱟ? ᱴᱷᱤᱠ ᱜᱮᱭᱟ᱾ ᱮᱨᱯᱚᱨᱮ ᱡᱩᱫᱤ ᱥᱟᱱᱛᱟᱲ ᱠᱚᱣᱟᱜ ᱮᱢ ᱮᱢ ᱞᱟᱹᱜᱤᱫᱼᱟ, ᱢᱮᱱᱠᱷᱟᱱ ᱥᱟᱨᱱᱟ ᱫᱷᱚᱨᱚᱢ ᱞᱟᱹᱭ ᱠᱟᱛᱮᱫ, ᱯᱟᱥ ᱠᱟᱛᱮᱫ, ᱚᱠᱟᱴᱟᱜ ᱟᱭᱰᱮᱱᱴᱤᱴᱤᱢ ᱵᱟᱧᱪᱟᱣ ᱞᱟᱹᱜᱤᱫᱼᱟ, ᱜᱚᱝᱠᱮ, ᱤᱧ ᱚᱱᱟ ᱟᱢ ᱯᱳᱭᱞᱳ ᱛᱮᱞᱟ ᱮᱢᱟᱹᱧ ᱛᱟᱵᱚᱱ ᱢᱮ, ᱢᱟ᱾ ᱟᱪᱪᱷᱟ, ᱤᱧ ᱦᱤᱢᱟᱝᱥᱩ ᱥᱚᱨᱮᱱᱤᱧ ᱞᱟᱹᱭᱮᱫᱟ᱾ ᱦᱮᱸ᱾ ᱦᱮᱞᱳ᱾ ᱦᱮᱸ, ᱞᱟᱹᱭ ᱢᱮ᱾ ᱤᱧᱟᱹᱜ ᱠᱩᱠᱞᱤ ᱢᱟ ᱮᱱᱟᱱ ᱨᱮ ᱠᱷᱚᱱᱟᱜ ᱡᱚᱵᱟᱵ ᱫᱚ ᱵᱟᱹᱧ ᱧᱟᱢ ᱞᱮᱫᱟ᱾ ᱡᱮ ᱟᱢᱟᱜ ᱨᱚᱲ ᱜᱮ ᱵᱟᱝ ᱟᱸᱡᱚᱢ ᱴᱷᱤᱠ ᱠᱟᱱ ᱛᱟᱢᱟ ᱛᱚ᱾ ᱪᱮᱫᱟᱜ ᱨᱚᱲ ᱜᱮ ᱵᱟᱝ ᱟᱸᱡᱚᱢ ᱴᱷᱤᱠ ᱠᱟᱱ ᱛᱟᱢᱟ? ᱱᱚᱣᱟ ᱨᱮᱱᱟᱜ ᱡᱚᱵᱟᱵ ᱵᱟᱹᱱᱩᱜᱼᱟ᱾ ᱟᱪᱪᱷᱟ, ᱥᱟᱹᱨᱤ ᱫᱷᱚᱨᱚᱢ ᱫᱚ ᱵᱚᱸᱜᱟᱭ ᱞᱟᱹᱜᱤᱫ ᱥᱮ ᱠᱳᱰ ᱠᱚᱞᱚᱢ ᱧᱟᱢ ᱞᱟᱹᱜᱤᱫ? ᱚ, ᱚᱱᱟ ᱫᱚᱞᱮ ᱞᱟᱹᱭᱟᱢ ᱠᱟᱱᱟ᱾ ᱥᱟᱹᱨᱤ ᱫᱷᱚᱨᱚᱢ ᱫᱚ ᱠᱳᱰ ᱠᱚᱞᱚᱢ ᱧᱟᱢ ᱞᱟᱹᱜᱤᱫ ᱦᱚᱸ, ᱟᱨ ᱚᱱᱟ ᱥᱟᱶᱛᱮ ᱟᱵᱚᱣᱟᱜ ᱵᱚᱸᱜᱟ ᱵᱩᱨᱩ, ᱨᱟᱭ ᱞᱟᱠᱪᱟᱨ, ᱟᱹᱨᱤᱪᱟᱹᱞᱤ, ᱡᱟᱦᱟᱸ ᱥᱮᱫᱟᱭ ᱡᱩᱜᱽ ᱨᱮ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ, ᱦᱟᱨᱟᱛᱟ ᱵᱩᱨᱩ ᱞᱟᱛᱟᱨ ᱨᱮ ᱡᱚᱠᱷᱚᱱ ᱩᱰᱩᱠ ᱠᱟᱛᱮ ᱠᱚ ᱵᱤᱪᱟᱹᱨ ᱟᱪᱟᱨ ᱟᱠᱟᱫᱟ, ᱚᱱᱟ ᱦᱤᱞᱳᱜ ᱡᱟᱦᱟᱸ ᱠᱚ ᱨᱟᱹᱭ ᱨᱤᱛ ᱟᱠᱟᱫᱟ, ᱚᱱᱟ ᱨᱟᱹᱭ ᱨᱤᱛ ᱛᱮ ᱛᱟᱲᱟᱢ ᱞᱟᱹᱜᱤᱫ ᱛᱮ ᱚᱱᱟ ᱫᱚ᱾ ᱦᱚᱸ, ᱚᱱᱟ ᱵᱟᱧᱪᱟᱣ ᱞᱟᱹᱜᱤᱫ ᱦᱚᱸ᱾ ᱫᱚᱢᱮ ᱵᱤᱥᱞᱮᱥᱚᱱ ᱠᱟᱛᱮ ᱫᱚ ᱵᱟᱵᱚᱱ ᱞᱟᱹᱭᱟ, ᱪᱮᱫᱟᱜ ᱥᱮ ᱠᱟᱨᱚᱱ ᱟᱢ ᱡᱮᱢ ᱞᱟᱹᱭᱫᱟ ᱦᱟᱨᱟᱛᱟ ᱵᱩᱨᱩ ᱠᱷᱚᱱᱟᱜ, ᱟᱪᱪᱷᱟ, ᱱᱚᱣᱟ ᱨᱮᱱᱟᱜ ᱠᱩᱠᱞᱤ ᱦᱚᱸᱛᱚ ᱵᱟᱹᱧ ᱧᱟᱢ ᱞᱮᱫᱟ᱾ ᱥᱮᱫᱟᱭ ᱨᱮ ᱡᱩᱫᱤ ᱠᱚ ᱪᱷᱟᱹᱴᱭᱟᱹᱨ ᱞᱮᱜᱼᱟ, ᱱᱤᱛ ᱫᱷᱟᱹᱵᱤᱡ ᱪᱮᱫᱟᱜ ᱥᱟᱱᱛᱟᱲ ᱴᱚᱞᱟ ᱠᱮ ᱴᱚᱞᱟ, ᱟᱹᱛᱩ ᱠᱮ ᱟᱹᱛᱩ ᱪᱤᱠᱟᱹᱛᱮ ᱵᱟᱵᱚᱱ ᱵᱟᱲᱟᱭᱟ ᱡᱮ ᱟᱵᱚᱣᱟᱜ ᱥᱟᱹᱨᱤ ᱫᱷᱚᱨᱚᱢ ᱠᱟᱱ ᱛᱟᱵᱚᱱᱟ? ᱟᱫᱚ ᱟᱸᱡᱚᱢ ᱞᱮᱢ, ᱟᱢ ᱫᱚ ᱤᱧ ᱴᱷᱮᱱ ᱢᱮᱱᱟᱜᱼᱟ, ᱚᱱᱟ ᱨᱮᱱᱟᱜ ᱛᱮᱞᱟ ᱢᱮᱱᱟᱜᱼᱟ, ᱜᱚᱝᱠᱮ ᱠᱚ᱾ ᱤᱧ ᱞᱟᱹᱭ ᱫᱤᱧ ᱱᱟ ᱢᱤᱫ ᱜᱷᱟᱹᱲᱤᱡ ᱯᱚᱨᱮ, ᱢᱟ ᱞᱟᱹᱭ ᱛᱟᱵᱚᱱ ᱯᱮ᱾ ᱚᱠᱚᱭᱮᱢ ᱢᱮᱱᱫᱟ? ᱮᱢ ᱛᱟᱵᱚᱱ ᱯᱮ, ᱮᱢ ᱛᱟᱵᱚᱱ ᱯᱮ, ᱡᱟᱦᱟᱸᱭ ᱯᱮ ᱮᱢ ᱫᱟᱲᱮᱭᱟᱜ ᱠᱷᱟᱱ ᱮᱢ ᱛᱟᱵᱚᱱ ᱯᱮ, ᱨᱤᱥᱮᱱᱴ᱾ ᱚ, ᱚᱱᱟ ᱨᱮᱭᱟᱜ ᱛᱮᱞᱟ ᱫᱚ ᱢᱮᱱᱟᱜ ᱜᱮᱭᱟ, ᱡᱚᱛᱚ ᱦᱚᱲ ᱴᱷᱮᱱ ᱜᱮ ᱢᱮᱱᱟᱜᱼᱟ᱾ ᱡᱟᱦᱟᱸ ᱛᱤᱱᱟᱹᱜ ᱞᱟᱦᱟᱛᱮ ᱨᱮᱱ ᱦᱟᱲᱟᱢ ᱠᱚᱠᱚ ᱛᱟᱦᱮᱸ ᱠᱟᱱᱟ, ᱡᱚᱛᱚ ᱦᱚᱲᱟᱜ ᱡᱟᱦᱟᱸ ᱛᱤᱱᱟᱹᱜ ᱦᱟᱹᱵᱤᱡ ᱱᱤᱛᱚᱜ ᱢᱚᱴᱟᱢᱩᱴᱤ 42-43 ᱵᱚᱪᱷᱚᱨ ᱵᱚᱭᱮᱥ ᱦᱩᱭᱩᱜ ᱠᱟᱱ ᱛᱤᱧᱟᱹ, ᱛᱚ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱤᱧ ᱟᱸᱡᱚᱢ ᱟᱠᱟᱫ ᱠᱚᱣᱟ ᱦᱟᱲᱟᱢ ᱠᱚ, ᱡᱚᱛᱚ ᱦᱚᱲ ᱜᱮ ᱥᱟᱹᱨᱤ ᱫᱷᱚᱨᱚᱢ ᱠᱟᱛᱷᱟ ᱜᱮᱠᱚ ᱞᱟᱹᱭ ᱟᱹᱜᱩ ᱟᱠᱟᱫᱟ᱾ ᱟᱨ ᱥᱟᱹᱨᱤ ᱫᱷᱚᱨᱚᱢ ᱫᱚ ᱤᱧᱤᱧ ᱟᱸᱡᱚᱢ ᱟᱠᱟᱫᱟ ᱤᱱᱟᱹᱜᱮ, ᱢᱟᱱᱮ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱟᱛᱳ ᱨᱤᱧ ᱫᱟᱬᱟ ᱟᱠᱟᱫᱟ, ᱡᱟᱦᱟᱸ ᱛᱤᱱᱟᱹᱜ ᱟᱛᱳ ᱨᱮᱱ ᱦᱟᱲᱟᱢ ᱦᱚᱲ ᱥᱟᱶᱛᱤᱧ ᱜᱟᱞᱢᱟᱨᱟᱣ ᱟᱠᱟᱫᱟ, ᱡᱟᱦᱟᱸ ᱛᱤᱱᱟᱹᱜ ᱟᱛᱳ ᱨᱮᱱ ᱤᱭᱟᱹ ᱠᱚ ᱥᱟᱶᱛᱮ ᱨᱚᱯᱚᱲ ᱦᱩᱭ ᱟᱠᱟᱱᱟ, ᱡᱚᱛᱚ ᱦᱚᱲ ᱜᱮ ᱥᱟᱹᱨᱤ ᱫᱷᱚᱨᱚᱢ ᱜᱮᱠᱚ ᱞᱟᱹᱭ ᱟᱠᱟᱫᱟ᱾ ᱟᱫᱚ ᱢᱤᱫ ᱠᱟᱛᱷᱟ ᱫᱚ ᱦᱩᱭᱩᱜ ᱠᱟᱱᱟ, ᱟᱵᱚ ᱵᱟᱝᱜᱟᱞ ᱨᱮᱫᱚ ᱦᱤᱱᱫᱩ ᱜᱮ ᱠᱟᱜᱚᱡᱽ ᱯᱚᱛᱨᱚ ᱨᱮ ᱡᱚᱛᱚ ᱢᱮᱱᱟᱜᱼᱟ᱾ ᱟᱯᱚᱱ ᱟᱯᱚᱱ ᱡᱚᱛᱚ ᱦᱚᱲᱟᱜ ᱜᱮ ᱧᱮᱞ ᱛᱟᱵᱚᱱ ᱯᱮ, ᱠᱟᱜᱚᱡᱽ ᱯᱚᱛᱨᱚ ᱨᱮ ᱡᱚᱛᱚ ᱜᱮ ᱦᱤᱱᱫᱩ ᱢᱮᱱᱛᱮ ᱠᱚ ᱚᱞ ᱟᱠᱟᱫ ᱛᱟᱵᱚᱱᱟ᱾ ᱟᱫᱚ ᱱᱤᱛᱚᱜ ᱫᱚ ᱟᱢ ᱫᱚᱢ ᱢᱮᱱᱟ ᱛᱟᱦᱚᱞᱮ ᱪᱮᱫᱟᱜ, ᱜᱚᱢᱠᱮ, ᱴᱷᱤᱠ ᱜᱮᱭᱟ, ᱥᱟᱹᱨᱤ ᱫᱷᱚᱨᱚᱢ ᱡᱩᱫᱤ ᱥᱮᱫᱟᱭ ᱨᱮᱠᱚ ᱯᱨᱚᱪᱟᱨ ᱠᱟᱫᱟ, ᱧᱩᱛᱩᱢ ᱟᱠᱟᱫᱟ ᱠᱚ, ᱢᱮᱱᱠᱷᱟᱱ ᱥᱟᱹᱨᱤ ᱫᱷᱚᱨᱚᱢ ᱧᱩᱛᱩᱢ ᱪᱮᱫᱟᱜ ᱠᱚ ᱞᱟᱹᱠᱛᱤᱭᱮᱱᱟ? ᱧᱩᱛᱩᱢ ᱨᱮᱱᱟᱜ ᱪᱮᱫ ᱞᱟᱹᱠᱛᱤ ᱦᱩᱭᱱᱟ? ᱡᱮ ᱱᱚᱣᱟ ᱨᱮ ᱧᱮᱞ ᱠᱟᱱᱟ ᱡᱮ ᱵᱷᱟᱨᱚᱛ ᱥᱚᱝᱵᱤᱫᱷᱟᱱ ᱞᱟᱦᱟ ᱢᱟᱲᱟᱝ ᱦᱤᱱᱫᱩ ᱫᱷᱚᱨᱚᱢ ᱠᱚᱦᱚᱸ ᱥᱚᱛᱭᱚ ᱥᱚᱱᱟᱛᱚᱱ, ᱛᱚᱵᱮ ᱟᱹᱱᱤᱡ ᱦᱤᱱᱫᱩ ᱫᱷᱚᱨᱚᱢ ᱨᱮᱠᱚ ᱯᱨᱚᱛᱤᱥᱴᱷᱟ ᱠᱮᱫᱟ ᱥᱮ ᱦᱤᱱᱫᱩ ᱫᱷᱚᱨᱚᱢ ᱨᱮ ᱢᱟᱱᱚᱛ ᱠᱚ ᱧᱟᱢ ᱠᱮᱫᱟ᱾ ᱚᱱᱠᱟ ᱜᱮ ᱟᱵᱚᱣᱟᱜ ᱧᱩᱛᱩᱢ ᱪᱮᱫ ᱞᱟᱹᱠᱛᱤ ᱛᱟᱦᱮᱸ ᱠᱟᱱᱟ ᱥᱮᱫᱟᱭ ᱵᱤᱫᱟᱹᱞ ᱨᱮ? ᱩᱱ ᱢᱟ ᱠᱟᱜᱚᱡᱽ ᱠᱚᱞᱚᱢ ᱵᱟᱭ ᱛᱟᱦᱮᱸ ᱠᱟᱱ, ᱡᱟᱦᱮᱨ ᱨᱮ ᱵᱚᱱ ᱵᱚᱸᱜᱟ ᱵᱩᱨᱩᱜ ᱠᱟᱱ ᱛᱟᱦᱮᱸ ᱜᱮᱭᱟ᱾ ᱢᱮᱱᱠᱷᱟᱱ ᱡᱮ ᱟᱹᱫᱤᱵᱟᱹᱥᱤ ᱠᱚ, ᱥᱟᱱᱛᱟᱲ ᱦᱚᱯᱚᱱ, ᱩᱱᱠᱩ ᱫᱚ ᱵᱟᱵᱚᱱ ᱦᱤᱲᱤᱧ ᱞᱮᱫ ᱠᱚᱣᱟ, ᱧᱩᱛᱩᱢ ᱵᱚᱱ ᱦᱤᱲᱤᱧ ᱠᱮᱫᱟ᱾ ᱦᱮᱸ, ᱛᱚ ᱤᱧ ᱚᱱᱟᱧ ᱞᱟᱹᱭᱟᱢ ᱠᱟᱱᱟ, ᱚᱱᱟ ᱥᱟᱹᱨᱤ ᱫᱷᱚᱨᱚᱢ ᱪᱮᱫᱟᱜ ᱠᱚ ᱫᱚᱨᱠᱟᱨ ᱮᱱᱟ, ᱚᱱᱟᱢ ᱢᱮᱱᱫᱟ ᱛᱚ? ᱦᱮᱸ? ᱥᱟᱹᱨᱤ ᱫᱷᱚᱨᱚᱢ ᱪᱮᱫᱟᱜ ᱠᱚ ᱫᱚᱨᱠᱟᱨ ᱮᱱᱟ? ᱧᱩᱛᱩᱢ ᱪᱮᱫᱟᱜ ᱠᱚ ᱫᱚᱨᱠᱟᱨ ᱮᱱᱟ? ᱵᱚᱸᱜᱟ ᱫᱚ ᱟᱢ ᱥᱟᱨᱱᱟ ᱫᱷᱚᱨᱚᱢ ᱢᱮᱱᱫᱟ, ᱤᱧ ᱦᱚᱸᱧ ᱚᱱᱟ ᱞᱮᱠᱟ ᱜᱤᱧ ᱵᱚᱸᱜᱟᱜ ᱠᱟᱱᱟ, ᱟᱢ ᱦᱚᱸ ᱤᱧ ᱞᱮᱠᱟ ᱜᱮᱢ ᱵᱚᱸᱜᱟᱜ ᱠᱟᱱᱟ, ᱮᱠᱤ ᱜᱮ ᱵᱚᱸᱜᱟᱜ ᱠᱟᱱᱟ᱾ ᱟᱪᱪᱷᱟ, ᱛᱟᱦᱞᱮ ᱚᱱᱟ ᱪᱮᱫᱟᱜ ᱠᱚ ᱫᱚᱨᱠᱟᱨ ᱮᱱᱟ, ᱚᱱᱟ ᱫᱚᱧ ᱞᱟᱹᱭᱟᱢ ᱠᱟᱱᱟ᱾ ᱡᱚᱠᱷᱚᱱ ᱢᱟᱱᱣᱟ ᱠᱚ ᱵᱮ ᱫᱷᱚᱨᱚᱢ ᱛᱮ ᱨᱮᱭᱟᱜ ᱠᱟᱛᱷᱟᱢ ᱟᱸᱡᱚᱢ ᱟᱠᱟᱫᱟ? ᱵᱮ ᱫᱷᱚᱨᱚᱢ ᱛᱮ ᱢᱟᱱᱣᱟ ᱠᱚ ᱥᱟᱸᱜᱮ ᱞᱮᱱᱟ ᱯᱩᱦᱩ ᱞᱮᱠᱟ᱾ ᱡᱟᱹᱱᱤᱡ ᱠᱷᱟᱱ ᱫᱚ ᱥᱮᱨᱮᱧ ᱠᱚ ᱡᱩᱫᱤᱢ ᱵᱟᱲᱟᱭᱟ, ᱥᱮᱫᱟᱭᱟᱜ ᱥᱮᱨᱮᱧ ᱠᱚ ᱡᱩᱫᱤᱢ ᱵᱟᱲᱟᱭᱟ, ᱯᱩᱦᱩ ᱞᱮᱠᱟ ᱢᱟᱱᱣᱟ ᱡᱚᱠᱷᱚᱱ ᱠᱚ ᱥᱟᱸᱜᱮᱭᱮᱱᱟ ᱱᱚᱣᱟ ᱫᱷᱟᱹᱨᱛᱤ ᱨᱮ ᱵᱮ ᱫᱷᱚᱨᱚᱢ ᱛᱮ, ᱯᱤᱞᱪᱩ ᱦᱟᱲᱟᱢ ᱯᱤᱞᱪᱩ ᱵᱩᱲᱦᱤ ᱨᱮᱱ, ᱚᱱᱟ ᱛᱟᱭᱱᱚᱢ ᱥᱮᱸᱜᱮᱞ ᱫᱟᱜ ᱮ ᱡᱟᱹᱲᱤ ᱞᱮᱱᱟ, ᱚᱱᱟ ᱠᱚ ᱥᱮᱨᱮᱧ ᱫᱚ, ᱚᱱᱟ ᱠᱚ ᱡᱩᱫᱤ ᱟᱢ ᱡᱩᱫᱤ ᱥᱮᱨᱮᱧ ᱫᱩᱨᱟᱹᱝ ᱠᱚ ᱚᱱᱟ ᱜᱮᱛᱚ ᱢᱮᱱ ᱦᱩᱭᱩᱜ ᱠᱟᱱᱟ, ᱚᱱᱟ ᱠᱚᱫᱚ ᱞᱟᱹᱭ ᱛᱟᱵᱚᱱ ᱯᱮ ᱢᱟ, ᱚᱱᱟ ᱠᱚᱫᱚ ᱞᱟᱹᱭ ᱛᱟᱵ ᱛᱟᱵᱚᱱ ᱯᱮ᱾ ᱦᱮᱸ ᱛᱚ, ᱟᱫᱚ ᱟᱸᱡᱚᱢ, ᱨᱚᱲ ᱨᱮ ᱟᱸᱡᱚᱢ ᱞᱮᱢ ᱟᱢ ᱫᱚ᱾ ᱦᱮᱸ ᱛᱚ, ᱤᱧᱤᱧ ᱵᱟᱠᱷᱮᱲ ᱮᱫᱟ, ᱤᱧ ᱱᱤᱥᱟᱠᱚᱨ ᱢᱩᱨᱢᱩᱧ ᱵᱟᱠᱷᱮᱲ ᱮᱫᱟ᱾ ᱟᱵᱚ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱮ ᱫᱷᱚᱨᱚᱢ ᱛᱮ ᱡᱚᱠᱷᱚᱱᱮ ᱠᱚ ᱵᱟᱹᱲᱛᱤᱭᱮᱱᱟ, ᱚᱱᱟ ᱯᱚᱨᱮ ᱡᱚᱠᱷᱚᱱ ᱟᱵᱚᱨᱮᱱ ᱥᱮᱸᱜᱮᱞ ᱫᱟᱜ ᱡᱚᱠᱷᱚᱱᱮ ᱡᱟᱹᱲᱤ ᱠᱮᱫᱟ, ᱱᱚᱣᱟ ᱫᱷᱟᱹᱨᱛᱤ ᱡᱚᱠᱷᱚᱱ ᱫᱟᱞ ᱫᱟᱞᱟᱣ ᱮᱱᱟ, ᱯᱟᱯ ᱛᱮᱠᱚ ᱯᱮᱨᱮᱡ ᱮᱱᱟ, ᱤᱱᱟᱹ ᱦᱤᱞᱳᱜ ᱡᱚᱠᱷᱚᱱ ᱵᱤᱪᱟᱹᱨ ᱟᱪᱟᱨ ᱵᱟᱝ ᱛᱟᱦᱮᱸ ᱠᱟᱱ ᱛᱟᱠᱚᱣᱟ, ᱫᱷᱚᱨᱚᱢ ᱠᱚᱨᱚᱢ ᱵᱟᱝ ᱛᱟᱦᱮᱸ ᱠᱟᱱ ᱛᱟᱠᱚᱣᱟ, ᱵᱮ ᱫᱷᱚᱨᱚᱢ ᱨᱮᱠᱚ ᱛᱟᱦᱮᱸ ᱠᱟᱱᱟ, ᱤᱱᱟᱹ ᱦᱤᱞᱳᱜ ᱥᱮᱸᱜᱮᱞ ᱫᱟᱜ ᱮ ᱡᱟᱹᱲᱤ ᱞᱮᱫᱟ᱾ ᱟᱫᱚ ᱮᱱᱮ ᱤᱱᱟᱹ ᱦᱤᱞᱳᱜ ᱡᱚᱠᱷᱚᱱ ᱢᱟᱨᱟᱝ ᱵᱩᱨᱩ ᱟᱵᱚ ᱦᱮᱡ ᱠᱟᱛᱮ ᱞᱟᱹᱭᱟᱫ ᱠᱚ ᱛᱟᱦᱮᱸ ᱠᱟᱱᱟ ᱢᱮᱱᱛᱮ, "ᱪᱮᱫᱟᱜ ᱟᱞᱮ ᱫᱚᱢ ᱨᱟᱯᱟᱜ ᱨᱚᱝᱜᱚ ᱠᱮᱫ ᱞᱮᱭᱟ?" ᱩᱱ ᱡᱚᱠᱷᱚᱱ ᱞᱟᱹᱭᱟᱫ ᱠᱚ ᱛᱟᱦᱮᱸ ᱠᱟᱱᱟ, "ᱟᱯᱮ ᱫᱚ ᱵᱮᱫᱷᱚᱨᱚᱢ ᱛᱮ ᱢᱮᱱᱟᱜ ᱯᱮᱭᱟ, ᱟᱯᱮ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱯᱮ, ᱢᱟᱱᱮ ᱥᱟᱹᱨᱤ ᱥᱟᱹᱨᱤ ᱜᱮ ᱨᱚᱲ ᱯᱮ, ᱥᱟᱹᱨᱤ ᱥᱟᱹᱨᱤ ᱜᱮ ᱠᱟᱹᱢᱤ ᱯᱮ, ᱥᱟᱹᱨᱤ ᱥᱟᱹᱨᱤ ᱜᱮ ᱟᱪᱟᱨ ᱵᱮᱵᱚᱦᱟᱨ ᱯᱮ, ᱟᱯᱮ ᱫᱚ ᱱᱚᱝᱠᱟ ᱚᱱᱠᱟ ᱟᱪᱟᱨ ᱵᱮᱵᱚᱦᱟᱨ ᱛᱟᱯᱮ᱾" ᱟᱫᱚ ᱚᱱᱮ ᱚᱸᱰᱮ ᱠᱷᱚᱱᱟᱜ ᱜᱮ ᱥᱟᱹᱨᱤ ᱫᱷᱚᱨᱚᱢ ᱫᱚ ᱠᱚ ᱧᱩᱛᱩᱢ ᱠᱟᱣᱫᱟ᱾ ᱟᱨ ᱚᱱᱟ ᱧᱩᱛᱩᱢ ᱫᱚ ᱚᱱᱮ ᱡᱮ ᱚᱱᱟ ᱵᱮᱫᱷᱚᱨᱚᱢ ᱛᱮᱠᱚ ᱛᱟᱦᱮᱸ ᱠᱟᱱᱟ, ᱯᱟᱯ ᱛᱮᱠᱚ ᱯᱮᱨᱮᱡ ᱞᱮᱱᱛᱮ, ᱚᱱᱮ ᱚᱱᱟ ᱦᱚᱛᱮᱡ ᱛᱮ ᱚᱱᱟ ᱫᱚ ᱥᱟᱹᱨᱤ ᱫᱷᱚᱨᱚᱢ ᱫᱚᱠᱚ ᱧᱩᱛᱩᱢ ᱠᱟᱣᱫᱟ᱾ ᱱᱮᱥᱟᱠᱚᱨ ᱜᱚᱢᱠᱮ, ᱤᱧᱟᱹᱜ ᱠᱩᱠᱞᱤ, ᱵᱮᱫᱷᱚᱨᱚᱢ ᱫᱚ ᱪᱮᱫ ᱠᱚᱠᱚ ᱠᱟᱹᱢᱤ ᱞᱮᱫᱟ? ᱵᱮᱫᱷᱚᱨᱚᱢ ᱫᱚ ᱵᱚᱭᱦᱟ ᱵᱚᱭᱦᱟ ᱠᱚ ᱵᱟᱯᱞᱟ ᱞᱮᱱᱟ᱾ ᱟᱪᱪᱷᱟ, ᱵᱚᱭᱦᱟ ᱵᱚᱭᱦᱟ ᱠᱚ ᱵᱟᱯᱞᱟ ᱞᱮᱱᱟ, ᱥᱟᱹᱨᱤ ᱜᱮᱭᱟ? ᱦᱮᱸ, ᱵᱟᱲᱟᱭ ᱜᱮ ᱢᱮᱱᱟᱜᱼᱟ᱾ ᱯᱤᱞᱪᱩ ᱦᱟᱲᱟᱢ ᱨᱮᱱ ᱡᱚᱠᱷᱚᱱ ᱟᱠᱚ ᱢᱤᱫᱴᱟᱝ ᱜᱚᱨᱵᱷᱚ ᱨᱮᱱ ᱠᱚ ᱵᱟᱯᱞᱟᱭᱮᱱᱟ, ᱚᱱᱟ ᱯᱚᱨᱮ ᱩᱱᱠᱩ ᱦᱚᱸ ᱚᱱᱠᱟ ᱠᱚ ᱵᱟᱯᱞᱟ ᱤᱫᱤᱭ ᱠᱟᱱᱟ᱾ ᱟᱪᱪᱷᱟ, ᱚᱱᱟ ᱥᱟᱹᱨᱤ ᱜᱮᱭᱟ ᱛᱚ? ᱦᱮᱸ, ᱥᱟᱹᱨᱤ ᱜᱮ᱾ ᱤᱧᱟᱹᱜ ᱡᱟᱦᱟᱸ ᱵᱩᱡᱽ ᱨᱮ, ᱡᱟᱦᱟᱸ ᱚᱱᱟ ᱦᱚᱸ ᱥᱟᱹᱨᱤ ᱫᱷᱚᱨᱚᱢ ᱪᱤᱠᱟᱹᱛᱮ ᱚᱱᱟ ᱵᱮᱫᱷᱚᱨᱚᱢ ᱦᱩᱭᱱᱟ? ᱥᱟᱹᱨᱤ ᱥᱟᱹᱨᱤ ᱵᱚᱭᱦᱟ ᱵᱚᱭᱦᱟ ᱠᱚ ᱡᱩᱨᱤ ᱠᱚ ᱥᱟᱹᱜᱟᱹᱭ ᱠᱚ ᱵᱮᱱᱟᱣ ᱠᱮᱫᱟ, ᱚᱱᱟ ᱫᱚ ᱵᱮᱫᱷᱚᱨᱚᱢ ᱫᱚ ᱪᱤᱠᱟᱹᱛᱮ ᱦᱩᱭᱱᱟ? ᱥᱟᱹᱨᱤ ᱥᱟᱹᱨᱤ ᱜᱮ ᱥᱟᱹᱨᱤ ᱫᱷᱚᱨᱚᱢ ᱠᱟᱱᱟ᱾ ᱚᱱᱟ ᱫᱚ ᱵᱮᱫᱷᱚᱨᱚᱢ ᱨᱮᱭᱟᱜ ᱠᱟᱱᱟ, ᱪᱤᱠᱟᱹᱛᱮ ᱥᱟᱹᱨᱤ ᱥᱟᱹᱨᱤ ᱫᱚ ᱠᱟᱱᱟ? ᱟᱨᱮ ᱜᱚᱢᱠᱮ, ᱚᱱᱟ ᱥᱟᱹᱨᱤ ᱠᱟᱱᱟ ᱥᱮ ᱵᱟᱝ ᱠᱟᱱᱟ, ᱚᱱᱟ ᱜᱮᱛᱚᱧ ᱢᱮᱱᱫᱟ᱾ ᱵᱚᱭᱦᱟ ᱥᱟᱹᱨᱤ ᱠᱟᱱᱟ ᱵᱟᱝ ᱫᱚ ᱨᱚᱲ ᱨᱮ ᱥᱟᱹᱨᱤ ᱵᱟᱠᱷᱮᱲ ᱥᱟᱹᱨᱤ ᱠᱟᱱ ᱜᱮᱭᱟ ᱥᱮ? ᱵᱟᱵᱟ, ᱨᱚᱲ ᱨᱮ ᱥᱟᱹᱨᱤᱢ ᱵᱟᱠᱷᱮᱲ ᱠᱮᱫ ᱫᱚ, ᱚᱱᱟ ᱫᱚ ᱨᱚᱲ ᱨᱮ ᱥᱟᱹᱨᱤ ᱨᱮᱭᱟᱜ ᱠᱟᱛᱷᱟ ᱫᱚ ᱟᱞᱚᱢ ᱵᱟᱠᱷᱮᱲᱟ, ᱫᱷᱚᱨᱚᱢ ᱨᱮ ᱥᱟᱹᱨᱤ ᱨᱮᱭᱟᱜ ᱠᱟᱛᱷᱟ ᱵᱟᱠᱷᱮᱲ ᱢᱮ᱾ ᱫᱷᱚᱨᱚᱢ ᱫᱚ ᱵᱮᱥ ᱟᱨ ᱵᱟᱹᱲᱤᱡ ᱠᱟᱱᱟ᱾ ᱫᱷᱚᱨᱚᱢ ᱡᱩᱫᱤᱢ ᱢᱮᱱᱟ ᱵᱮᱥ ᱟᱨ ᱵᱟᱹᱲᱤᱡ, ᱥᱟᱹᱨᱤ ᱫᱚ ᱢᱤᱫᱴᱟᱝ ᱠᱟᱹᱢᱤ ᱨᱮᱱᱟᱜ ᱠᱟᱱᱟ᱾ ᱚᱱᱟ ᱡᱮ ᱵᱮᱥ ᱵᱚᱭᱦᱟ ᱛᱟᱞᱟᱨᱮ ᱥᱟᱹᱜᱟᱹᱭ ᱠᱚ ᱡᱚᱲᱟᱣ ᱠᱮᱫᱟ, ᱚᱱᱟ ᱫᱚ ᱵᱟᱹᱲᱤᱡ ᱠᱟᱹᱢᱤ ᱠᱟᱱᱟ, ᱚᱱᱟ ᱫᱚ ᱵᱟᱹᱲᱤᱡ ᱫᱷᱚᱨᱚᱢ ᱠᱟᱱᱟ᱾ ᱟᱪᱪᱷᱟ, ᱟᱯᱮ, ᱜᱚᱢᱠᱮ, ᱜᱚᱢᱠᱮ᱾ ᱠᱟᱹᱢᱤ ᱠᱟᱱᱟ, ᱚᱱᱟ ᱥᱟᱹᱨᱤ ᱜᱮᱭᱟ ᱛᱚ? ᱜᱚᱢᱠᱮ, ᱜᱚᱢᱠᱮ, ᱜᱚᱢᱠᱮ᱾ ᱥᱟᱹᱨᱤ ᱠᱷᱟᱱ ᱫᱚ ᱥᱟᱹᱨᱤ ᱫᱷᱚᱨᱚᱢ? ᱥᱟᱹᱨᱤ ᱫᱷᱚᱨᱚᱢ ᱫᱚ ᱦᱚᱲ ᱢᱤᱫᱴᱟᱝ ᱨᱮᱯᱮᱭᱟ, ᱚᱱᱟ ᱨᱮᱯ ᱫᱚ ᱥᱟᱹᱨᱤ ᱜᱮᱭᱟ ᱛᱚ? ᱡᱮ ᱩᱱᱤ ᱨᱮᱯ ᱟᱠᱟᱫ ᱜᱮᱭᱟᱭ, ᱥᱟᱹᱨᱤ ᱜᱮ ᱨᱮᱯ ᱠᱟᱫᱟᱭ ᱛᱚ? ᱥᱟᱹᱨᱤ ᱫᱷᱚᱨᱚᱢ? ᱦᱮᱸ᱾ ᱠᱟᱹᱢᱤ ᱠᱟᱱᱟ ᱨᱮ ᱥᱟᱹᱨᱤᱭᱟᱜ ᱫᱚ᱾ ᱫᱷᱚᱨᱚᱢ ᱫᱚ ᱵᱮᱥ ᱟᱨ ᱵᱟᱹᱲᱤᱡ ᱦᱩᱭᱩᱜᱼᱟ᱾ ᱵᱷᱟᱹᱞᱤ ᱠᱟᱹᱢᱤ ᱠᱷᱟᱡ ᱫᱚ ᱵᱮᱥ ᱫᱷᱚᱨᱚᱢ ᱥᱮ ᱵᱷᱟᱹᱞᱤ ᱫᱷᱚᱨᱚᱢ᱾ ᱟᱪᱪᱷᱟ᱾ ᱫᱷᱚᱨᱢᱚᱭ ᱫᱷᱚᱨᱢᱚ, ᱟᱨ ᱵᱟᱹᱲᱤᱡ ᱮ ᱠᱟᱹᱢᱤ ᱠᱷᱟᱡ, ᱟᱪᱪᱷᱟ, ᱵᱟᱹᱲᱤᱡ, ᱦᱟᱯᱮ, ᱦᱟᱯᱮ᱾ ᱱᱚᱣᱟ ᱠᱟᱱᱟ᱾ ᱟᱫᱚ ᱢᱮᱱᱫᱟ, ᱟᱫᱚ ᱟᱢ ᱫᱚ ᱚᱠᱟᱴᱟᱜ ᱞᱟᱹᱭ ᱠᱟᱱᱟ? ᱵᱮᱥ ᱫᱷᱚᱨᱚᱢ ᱫᱚ ᱪᱮᱫᱟᱜ ᱦᱩᱭᱩᱜᱼᱟ? ᱚᱱᱟ ᱥᱟᱹᱨᱤ ᱫᱷᱚᱨᱚᱢ ᱦᱩᱭᱩᱜᱼᱟ᱾ ᱟᱪᱪᱷᱟ, ᱫᱷᱚᱨᱚᱢ ᱵᱟᱭ ᱥᱟᱹᱨᱤ ᱥᱟᱹᱨᱤ ᱡᱩᱫᱤ ᱛᱚ ᱟᱠᱚ ᱡᱩᱨᱤ ᱡᱚᱛᱟ ᱥᱟᱹᱜᱟᱹᱭ ᱨᱮᱠᱚ ᱡᱚᱲᱟᱣ ᱮᱱᱟ ᱥᱟᱹᱨᱤ ᱥᱟᱹᱨᱤ, ᱮᱱᱠᱷᱟᱱ ᱥᱟᱹᱨᱤ ᱫᱷᱚᱨᱚᱢ ᱢᱮᱱ ᱜᱮᱭᱟ, ᱵᱮ ᱫᱷᱚᱨᱚᱢ ᱫᱚ ᱟᱞᱚᱢ ᱞᱟᱹᱭᱟ᱾ ᱦᱚᱲ ᱡᱩᱫᱤᱢ ᱨᱮᱯᱮ ᱠᱟᱱᱟ, ᱚᱱᱟ ᱦᱚᱸ ᱥᱟᱹᱨᱤ ᱫᱷᱚᱨᱚᱢ᱾ ᱦᱚᱲ ᱡᱩᱫᱤᱢ ᱠᱷᱩᱱᱮ ᱠᱟᱱᱟ, ᱚᱱᱟ ᱦᱚᱸ ᱥᱟᱹᱨᱤ ᱫᱷᱚᱨᱚᱢ᱾ ᱥᱟᱹᱨᱤ ᱥᱟᱹᱨᱤ ᱜᱮ ᱠᱷᱩᱱ᱾ ᱮᱲᱮ ᱮᱲᱮ᱾ ᱦᱮᱸ᱾ ᱦᱮᱸ, ᱞᱟᱹᱭ ᱢᱮ, ᱦᱟᱯᱮ, ᱤᱧ ᱠᱚ ᱜᱚᱝᱠᱮ, ᱤᱧ ᱢᱤᱫᱴᱮᱡ ᱠᱚᱥᱪᱮᱱ ᱤᱧ ᱫᱚᱦᱚᱭᱮᱫᱟ᱾ ᱩᱱᱠᱩ ᱜᱚᱝᱠᱮ ᱛᱟᱠᱚ ᱠᱚ ᱞᱟᱹᱭ ᱠᱮᱫᱟ ᱵᱮᱫᱷᱚᱨᱚᱢ, ᱟᱵᱚ ᱥᱟᱱᱛᱟᱲ ᱠᱚᱫᱚ ᱚᱱᱟᱛᱮ ᱥᱮᱸᱜᱮᱞ ᱡᱟᱹᱲᱤ ᱞᱮᱱᱛᱮ ᱵᱮᱫᱷᱚᱨᱚᱢ᱾ ᱛᱚᱵᱮ ᱤᱧᱟᱹᱜ ᱠᱩᱠᱞᱤ ᱱᱚᱰᱮ, ᱥᱟᱱᱛᱟᱲ ᱥᱩᱫᱷᱩ ᱵᱷᱟᱨᱚᱛ ᱨᱮᱱ ᱥᱟᱱᱛᱟᱲ ᱢᱚᱛᱚ ᱜᱮ ᱵᱮᱫᱷᱚᱨᱚᱢ ᱞᱮᱫᱟ ᱠᱚ ᱥᱮ ᱱᱚᱣᱟ ᱫᱷᱟᱹᱨᱛᱤ ᱨᱮᱱ ᱮᱴᱟᱜ ᱡᱟᱹᱛᱤ ᱠᱚᱫᱚ ᱚᱠᱟ ᱫᱷᱚᱨᱚᱢ ᱨᱮᱠᱚ ᱛᱟᱦᱮᱸ ᱠᱟᱱ ᱛᱮ ᱩᱱᱠᱩ ᱫᱚ ᱵᱟᱠᱚ ᱵᱮᱫᱷᱚᱨᱚᱢ? ᱯᱳᱭᱞᱳ ᱢᱟᱱᱚᱵ ᱚᱠᱚᱭ ᱠᱚ ᱠᱟᱱᱟ ᱠᱚ? ᱯᱳᱭᱞᱳ ᱢᱟᱱᱚᱵ ᱚᱠᱚᱭ ᱠᱟᱱᱟ ᱠᱚ? ᱱᱚᱜᱼᱚ ᱱᱟ ᱯᱳᱭᱞᱳ ᱵᱩᱡᱽ ᱦᱩᱭᱩᱜᱼᱟ᱾ ᱟᱵᱚ ᱯᱚᱨᱮᱛᱮ ᱮᱴᱟᱜ ᱦᱚᱲᱟᱜ ᱠᱟᱛᱷᱟ ᱟᱞᱚᱯᱮ ᱟᱹᱜᱩᱭᱟ᱾ ᱮᱴᱟᱜ ᱦᱚᱲᱟᱜ ᱠᱟᱛᱷᱟ ᱫᱚ ᱱᱚᱰᱮ ᱫᱚ ᱟᱹᱰᱤ ᱯᱚᱨᱮ ᱱᱩᱠᱩ ᱫᱚᱠᱚ ᱦᱟᱹᱴᱤᱧ ᱟᱠᱟᱱᱟ᱾ ᱦᱟᱯᱮ, ᱦᱟᱯᱮ᱾ ᱦᱮᱸ ᱛᱚ, ᱟᱫᱚᱧ ᱞᱟᱹᱭᱟᱢ ᱠᱟᱱᱟ, ᱚᱠᱚᱭᱮᱢ ᱠᱚᱥᱪᱟᱱ ᱫᱟ, ᱠᱚᱥᱪᱟᱱ ᱨᱮᱱᱟᱜ ᱛᱮᱞᱟ ᱦᱮᱱᱟᱜᱼᱟ, ᱛᱮᱞᱟ ᱢᱮᱱᱟᱜᱼᱟ᱾ ᱟᱫᱚ ᱟᱸᱡᱚᱢ ᱵᱮᱱ, ᱟᱸᱡᱚᱢ ᱵᱮᱱ, ᱤᱛᱤᱦᱟᱥ ᱫᱚ ᱢᱤᱫᱴᱟᱝ ᱦᱚᱲ ᱠᱚ ᱠᱟᱱ ᱜᱮᱭᱟ, ᱡᱚᱛᱚ ᱦᱚᱲᱟᱜ ᱜᱮ ᱤᱛᱤᱦᱟᱥ ᱢᱮᱱᱟᱜᱼᱟ᱾ ᱦᱮᱸ ᱛᱚ, ᱟᱫᱚ ᱦᱟᱯᱮ, ᱤᱛᱤᱦᱟᱥ ᱫᱚ ᱢᱮᱱᱟᱜᱼᱟ, ᱠᱤᱱᱛᱩ ᱛᱮᱦᱮᱧ ᱚᱱᱟ ᱨᱮᱱᱟᱜ ᱛᱤᱱᱟᱹᱜ ᱯᱨᱚᱢᱟᱱ ᱧᱟᱢᱚᱜ ᱠᱟᱱᱟ? ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱛᱤᱱᱟᱹᱜ ᱯᱨᱚᱢᱟᱱ ᱧᱟᱢᱚᱜ ᱠᱟᱱᱟ? ᱛᱮᱦᱮᱧ ᱱᱩᱠᱩ ᱡᱟᱦᱟᱸ ᱟᱵᱚ ᱜᱩᱥᱴᱤ ᱡᱟᱦᱟᱸ ᱠᱷᱚᱱ ᱵᱚᱱ ᱦᱤᱡᱩᱜ ᱠᱟᱱᱟ, ᱚᱱᱟ ᱛᱤᱱᱟᱹᱜ ᱥᱟᱹᱨᱤᱭᱟ, ᱚᱱᱟ ᱛᱤᱱᱟᱹᱜ ᱯᱨᱚᱢᱟᱱ ᱧᱟᱢᱚᱜᱼᱟ, ᱛᱤᱱᱟᱹᱜ ᱠᱚ ᱱᱩᱠᱩ ᱤᱛᱤᱦᱟᱥᱵᱤᱫ ᱠᱚᱠᱚ ᱞᱟᱹᱞᱟᱹᱭ ᱠᱟᱱᱟ, ᱚᱱᱟ ᱦᱚᱸᱛᱚ ᱢᱤᱫᱴᱟᱝ ᱵᱟᱰᱟᱭ ᱨᱮᱱᱟᱜ ᱫᱚᱨᱠᱟᱨ ᱠᱟᱱᱟ᱾ ᱛᱟᱦᱞᱮ ᱚᱱᱟ ᱠᱚ ᱡᱩᱫᱤ ᱵᱟᱵᱚ ᱵᱟᱰᱟᱭᱟ, ᱛᱮᱦᱮᱧ ᱟᱵᱚ ᱱᱩᱠᱩ ᱠᱚ ᱞᱟᱹᱭᱫᱟ ᱡᱷᱚᱛᱚ ᱜᱮ, ᱢᱟᱱᱮ, ᱢᱟᱹᱱᱢᱤ, ᱢᱟᱱᱣᱟ ᱥᱨᱤᱥᱴᱤ ᱫᱚ ᱢᱤᱫᱴᱟᱝ ᱠᱷᱚᱱ ᱜᱮ ᱦᱩᱭ ᱠᱟᱱᱟ, ᱢᱤᱫᱴᱟᱝ ᱡᱟᱭᱜᱟ ᱠᱷᱚᱱ ᱜᱮ ᱦᱩᱭ ᱠᱟᱱᱟ᱾ ᱟᱫᱚᱢ ᱛᱟᱦᱞᱮᱢ ᱞᱟᱹᱭᱟ ᱡᱩᱫᱤ ᱱᱩᱠᱩ ᱪᱤᱠᱟᱹᱛᱮ ᱦᱟᱸᱰᱮ ᱠᱚ ᱪᱟᱞᱟᱣ ᱮᱱᱟ? ᱛᱟᱦᱞᱮ ᱚᱱᱟ ᱠᱷᱟᱱ ᱫᱚ ᱤᱛᱤᱦᱟᱥ ᱟᱢ ᱜᱷᱟᱱᱴᱟᱭ ᱛᱟᱵᱚᱱ ᱢᱮ᱾ ᱱᱤᱛᱚᱜ ᱫᱚ ᱟᱨ ᱤᱛᱤᱦᱟᱥ ᱡᱩᱫᱤ ᱵᱟᱢ ᱜᱷᱟᱱᱴᱟ ᱟᱠᱟᱫ ᱠᱷᱟᱱ, ᱛᱟᱦᱞᱮ ᱠᱷᱟᱱ ᱫᱚ ᱠᱤᱪᱷᱩ ᱱᱤᱛᱚᱜ ᱤᱭᱩᱴᱤᱭᱩᱵᱽ ᱨᱮ ᱢᱮᱱᱟᱜ ᱟᱠᱟᱫᱟ, ᱵᱚᱨᱚᱝ ᱤᱧ ᱞᱤᱝᱠ ᱤᱧ ᱵᱷᱮᱡᱟ ᱟᱯᱮᱭᱟ, ᱚᱱᱟ ᱧᱮᱞ ᱛᱟᱵᱚᱱ ᱯᱮ᱾ ᱟᱨ ᱡᱮ ᱟᱵᱚ ᱚᱠᱟ ᱜᱩᱥᱴᱤ ᱠᱷᱚᱱ ᱚᱠᱟᱨᱮ ᱛᱮᱦᱮᱧ ᱵᱚᱱ ᱦᱮᱡ ᱟᱠᱟᱱᱟ, ᱟᱨ ᱩᱱᱠᱩ ᱦᱟᱯᱮ ᱯᱮ᱾ ᱜᱚᱢᱠᱮ, ᱟᱢ ᱢᱚᱛᱚ ᱜᱮ ᱤᱛᱤᱦᱟᱥ ᱮᱢ ᱵᱟᱰᱟᱭᱟ, ᱟᱢ ᱢᱚᱛᱚ ᱜᱮ ᱤᱭᱩᱴᱤᱭᱩᱵᱽ ᱮᱢ ᱜᱷᱟᱱᱴᱟᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱜᱮ ᱤᱛᱤᱦᱟᱥ ᱵᱟᱝ, ᱟᱫᱚ ᱛᱟᱦᱞᱮ ᱚᱱᱛᱮ ᱫᱚ ᱪᱮᱫᱟᱜ ᱵᱚᱱ ᱤᱫᱤᱭᱮᱫᱟ? ᱟᱫᱚ ᱵᱟᱰᱟᱭ ᱠᱷᱟᱡ ᱫᱚ ᱛᱟᱦᱞᱮ ᱚᱱᱠᱟᱱ ᱠᱟᱛᱷᱟ ᱜᱮᱛᱚ ᱵᱟᱢ ᱵᱟᱠᱷᱮᱲ ᱦᱳᱭ, ᱵᱟᱢ ᱵᱟᱠᱷᱮᱲ ᱠᱮᱭᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱚᱱᱟ ᱵᱟᱠᱷᱮᱲ ᱮᱫᱟ ᱵᱚ ᱪᱮᱫᱟᱜ ᱚᱱᱟ ᱫᱚ? ᱟᱢ ᱡᱩᱫᱤ ᱩᱱᱟᱹᱜ ᱤᱭᱩᱴᱤᱭᱩᱵᱽ ᱮᱢ ᱜᱷᱟᱱᱴᱟ ᱜᱮᱭᱟ, ᱛᱟᱦᱞᱮ ᱚᱱᱟ ᱠᱚ ᱠᱟᱛᱷᱟ ᱵᱟᱠᱷᱮᱲ ᱵᱟᱢ ᱜᱚᱢᱠᱮᱧ ᱠᱩᱞᱤ ᱠᱮᱫᱮᱭᱟ ᱡᱮ ᱩᱱᱠᱩ ᱵᱚᱭᱦᱟ ᱵᱚᱭᱦᱟ ᱨᱮ ᱡᱩᱨᱤ ᱡᱚᱛᱟ ᱠᱚ ᱥᱟᱹᱜᱟᱹᱭ ᱠᱚ ᱡᱚᱲᱟᱣ ᱠᱮᱫᱟ, ᱡᱮ ᱵᱮᱫᱷᱚᱨᱚᱢ ᱮᱱᱟ ᱠᱚ, ᱟᱫᱚ ᱥᱟᱹᱨᱤ ᱥᱟᱹᱨᱤ ᱠᱚ ᱵᱮᱫᱷᱚᱨᱚᱢ ᱮᱱᱟ ᱥᱮ, ᱛᱟᱦᱞᱮ ᱥᱟᱹᱨᱤ ᱫᱷᱚᱨᱚᱢ ᱜᱮ ᱛᱟᱦᱮᱸᱭᱮᱱᱟ ᱥᱮ? ᱟᱫᱚ ᱚᱠᱟ ᱴᱷᱮᱱ ᱚᱱᱟ ᱢᱟ ᱞᱟᱵᱷ ᱫᱚ ᱵᱟᱹᱱᱩᱜᱼᱟ᱾ ᱯᱟᱜᱽᱞᱟ ᱫᱚ ᱯᱟᱜᱽᱞᱟ ᱜᱮ᱾ ᱞᱟᱵᱷ ᱫᱚ ᱵᱟᱹᱱᱩᱜᱼᱟ᱾ ᱱᱤᱛᱚᱜ ᱫᱷᱚᱨᱚᱢ ᱪᱮᱫ ᱵᱚᱱ ᱠᱷᱚᱡᱚᱜ ᱠᱟᱱᱟ? ᱫᱷᱚᱨᱚᱢ ᱠᱳᱰ ᱠᱚᱞᱚᱢ ᱞᱟᱹᱜᱤᱫ ᱥᱮ ᱵᱚᱸᱜᱟ ᱵᱩᱨᱩ ᱚᱱᱟ ᱪᱚᱰᱚᱨ ᱞᱟᱹᱜᱤᱫ? ᱚ, ᱟᱫᱚ ᱦᱤᱱᱫᱩ ᱦᱚᱸᱛᱚ ᱠᱳᱰ ᱧᱟᱢ ᱟᱠᱟᱱᱟ᱾ ᱛᱟᱦᱞᱮ ᱦᱤᱱᱫᱩ ᱦᱚᱸᱛᱚ ᱠᱳᱰ ᱨᱮᱜᱮ ᱵᱚᱱ ᱢᱮᱥᱟ ᱞᱮᱱᱠᱷᱟᱱ ᱛᱚ ᱜᱟᱱᱚᱜᱼᱟ᱾ ᱠᱳᱰ ᱪᱮᱫ ᱧᱟᱢ ᱫᱚᱨᱠᱟᱨ ᱠᱟᱱᱟ, ᱚᱱᱟ ᱜᱮᱛᱚ ᱵᱟᱯᱮ ᱵᱩᱡᱷᱟᱹᱣ ᱫᱟᱲᱮᱭᱟᱜ ᱛᱟᱵᱚᱱ ᱠᱟᱱᱟ᱾ ᱟᱹᱫᱤᱵᱟᱹᱥᱤ ᱵᱟᱝ, ᱟᱹᱫᱤᱵᱟᱹᱥᱤ ᱦᱤᱱᱫᱩ ᱫᱷᱚᱨᱚᱢ ᱵᱟᱝ ᱠᱟᱱᱟ ᱵᱚᱱ, ᱤᱥᱟᱭ ᱵᱟᱝ ᱠᱟᱱᱟ ᱵᱚᱱ, ᱤᱥᱞᱟᱢ ᱵᱟᱝ ᱠᱟᱱᱟ ᱵᱚᱱ, ᱠᱷᱨᱤᱥᱴᱟᱱ ᱵᱟᱝ ᱠᱟᱱᱟ ᱵᱚᱱ, ᱡᱚᱭᱱᱚ, ᱥᱤᱠᱷ ᱵᱟᱝ ᱠᱟᱱᱟ ᱵᱚᱱ᱾ ᱟᱪᱪᱷᱟ᱾ ᱛᱚᱵᱮ ᱠᱷᱟᱱ ᱟᱪᱪᱷᱟ, ᱤᱧ ᱡᱩᱫᱤᱧ ᱞᱟᱹᱭᱟ, ᱟᱵᱚ ᱫᱚ ᱵᱚᱸᱜᱟ ᱵᱩᱨᱩ ᱦᱚᱲ᱾ ᱦᱮᱸ᱾ ᱱᱮᱪᱟᱨ ᱵᱚᱸᱜᱟ ᱵᱩᱨᱩ ᱦᱚᱲ᱾ ᱟᱵᱚᱣᱟᱜ ᱢᱤᱫᱴᱟᱝ ᱥᱚᱨᱠᱟᱨ ᱢᱟᱱᱚᱛ ᱮ ᱧᱟᱢ ᱢᱟ᱾ ᱟᱪᱪᱷᱟ, ᱟᱫᱚ ᱡᱟᱦᱟᱸ ᱞᱮᱠᱟᱱᱟᱜ ᱜᱮ ᱧᱟᱢ ᱞᱮᱠᱷᱟᱱ ᱜᱮ ᱜᱟᱱᱚᱜᱼᱟ? ᱦᱟᱯᱮ, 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 ᱦᱟᱯᱮ᱾ ᱚᱨᱟᱝ, ᱞᱟᱲᱠᱟ, ᱱᱩᱠᱩ ᱦᱚᱸ ᱡᱟᱦᱮᱨ ᱨᱮᱠᱚ ᱵᱚᱸᱜᱟᱜ ᱠᱟᱱᱟ, ᱢᱮᱱᱠᱷᱟᱱ ᱟᱞᱟᱫᱟ ᱵᱷᱟᱥᱟ ᱦᱚᱛᱮᱡ ᱛᱮ ᱱᱩᱠᱩ ᱟᱞᱟᱫᱟ ᱨᱚᱠᱚᱢ ᱠᱚ ᱨᱚᱲᱮᱫᱼᱟ᱾ ᱟᱠᱚᱣᱟᱜ ᱡᱟᱦᱮᱨ ᱫᱚ ᱦᱚᱪᱪᱷᱮ ᱥᱟᱨᱱᱟ ᱢᱟᱭᱟ ᱠᱚ ᱢᱮᱛᱟᱭ ᱠᱟᱱᱟ᱾ ᱦᱮᱸ᱾ ᱟᱵᱚ ᱫᱚ ᱡᱟᱦᱮᱨ ᱫᱚ ᱡᱟᱦᱮᱨ ᱵᱚᱱ ᱢᱮᱛᱟᱜ ᱠᱟᱱᱟ᱾ ᱦᱮᱸ᱾ ᱢᱮᱱᱠᱷᱟᱱ ᱪᱤᱛᱟᱹᱨ ᱫᱚ ᱢᱤᱫ ᱜᱮᱭᱟ᱾ ᱩᱱᱤ ᱦᱚᱸ ᱫᱷᱤᱨᱤ ᱫᱟᱨᱮ, ᱟᱢ ᱦᱚᱸ ᱫᱷᱤᱨᱤ ᱫᱟᱨᱮ᱾ ᱴᱷᱤᱠ, ᱴᱷᱤᱠ ᱜᱮᱭᱟ ᱜᱚᱢᱠᱮ ᱠᱚ᱾ ᱴᱷᱤᱠ ᱮᱢ ᱞᱟᱹᱭ ᱠᱮᱫᱟ᱾ ᱦᱟᱯᱮ, ᱦᱟᱯᱮ, ᱦᱟᱯᱮ᱾ ᱱᱟᱱᱟ ᱡᱟᱹᱛᱤ ᱢᱮᱱᱟᱜ ᱠᱚᱣᱟ, ᱱᱟᱱᱟ ᱵᱷᱟᱥᱟ ᱢᱮᱱᱟᱜ ᱠᱚᱣᱟ, ᱮᱠᱫᱚᱢ, ᱮᱠᱫᱚᱢ᱾ ᱦᱤᱱᱫᱩ ᱫᱷᱚᱨᱚᱢ ᱨᱮᱠᱚ ᱥᱟᱹᱢᱤᱞ ᱟᱠᱟᱱᱟ᱾ ᱦᱮᱸ᱾ ᱟᱨ ᱚᱱᱟ ᱠᱚ ᱥᱟᱹᱢᱤᱞ ᱟᱠᱟᱱᱟ ᱡᱮ ᱱᱚᱜᱼᱚᱭ ᱡᱮ ᱦᱤᱱᱫᱩ ᱵᱟᱞᱟ ᱥᱤᱵ, ᱚᱠᱚᱭ ᱠᱚᱫᱚ ᱠᱚ ᱢᱮᱛᱟᱭ ᱠᱟᱱᱟ ᱢᱚᱦᱟᱫᱮᱵ, ᱚᱠᱚᱭ ᱠᱚᱫᱚ ᱠᱚ ᱢᱮᱛᱟᱭ ᱠᱟᱱᱟ ᱯᱚᱨᱢᱮᱥᱣᱚᱨ, ᱚᱠᱚᱭ ᱠᱚᱫᱚ ᱠᱚ ᱢᱮᱛᱟᱭ ᱠᱟᱱᱟ ᱜᱳᱛᱚᱢ ᱵᱩᱫᱽᱫᱷᱚ᱾ ᱟᱫᱚ ᱚᱱᱠᱟ ᱞᱮᱠᱟᱛᱮ ᱦᱟᱯᱮ, ᱦᱟᱯᱮ, ᱦᱟᱯᱮ ᱜᱚᱢᱠᱮ, ᱤᱧ ᱠᱟᱹᱴᱤᱡ ᱤᱧ ᱛᱮᱞᱟᱧ ᱮᱢᱟᱭ ᱜᱮ᱾ ᱢᱤᱫ ᱜᱮᱭᱟ, ᱚᱱᱟ ᱥᱤᱵᱚᱞᱤᱝᱜᱚ ᱟᱨ ᱥᱤᱵᱟᱜ ᱢᱩᱨᱛᱤ ᱠᱚ ᱵᱚᱸᱜᱟ ᱠᱟᱱᱟ᱾ ᱵᱚᱸᱜᱟ ᱨᱮᱱᱟᱜ ᱧᱩᱛᱩᱢ ᱠᱤᱱᱛᱩ ᱵᱷᱮᱜᱟᱨ ᱵᱷᱮᱜᱟᱨ ᱠᱚ ᱨᱚᱲ ᱮᱫᱟ᱾ ᱟᱵᱚ ᱦᱚᱸ ᱚᱱᱠᱟ ᱜᱮ, ᱟᱵᱚ ᱢᱤᱫᱴᱮᱱ ᱟᱹᱫᱤᱵᱟᱹᱥᱤ ᱵᱷᱟᱨᱚᱛ ᱫᱤᱥᱚᱢ ᱨᱮ ᱠᱳᱰ ᱠᱚᱞᱚᱢ ᱧᱟᱢ ᱠᱟᱛᱮ ᱵᱷᱟᱨᱚᱛ ᱫᱤᱥᱚᱢ ᱨᱮ ᱟᱵᱚ ᱥᱟᱱᱟᱢ ᱟᱹᱫᱤᱵᱟᱹᱥᱤ ᱠᱚ ᱢᱤᱫ ᱨᱮᱵᱚᱱ ᱞᱮᱠᱷᱟᱜ ᱢᱟ᱾ ᱟᱵᱚᱣᱟᱜ ᱟᱵᱟᱫᱤ ᱵᱷᱟᱨᱚᱛ ᱫᱤᱥᱚᱢ ᱨᱮ ᱛᱤᱱᱟᱹᱜ ᱦᱩᱭᱩᱜ ᱠᱟᱱᱟ, ᱱᱚᱣᱟ ᱟᱵᱚ ᱵᱚᱱ ᱧᱟᱢ ᱢᱟ᱾ ᱦᱮᱸ, ᱟᱫᱚ ᱱᱚᱰᱮ ᱟᱢᱟᱜ ᱤᱭᱟᱹ ᱨᱮ ᱟᱪᱪᱷᱟ, ᱦᱟᱯᱮ, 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 ᱟᱫᱚ ᱤᱧ ᱥᱟᱨᱴᱤᱯᱷᱤᱠᱮᱴ ᱥᱟᱱᱛᱟᱲ ᱢᱚᱛᱚ ᱤᱧ ᱢᱤᱫᱴᱟᱝ ᱠᱩᱠᱞᱤ ᱞᱟᱹᱭ ᱢᱮ᱾ ᱦᱮᱸ᱾ ᱚᱠᱟᱴᱟᱜ ᱫᱷᱚᱨᱚᱢ ᱵᱚᱱ ᱠᱷᱚᱡᱚᱜ ᱠᱟᱱᱟ? ᱟᱫᱚ ᱚᱠᱟᱴᱟᱜ ᱫᱷᱚᱨᱚᱢ ᱵᱚᱱ ᱠᱷᱚᱡᱚᱜ ᱠᱟᱱᱟ? ᱨᱤᱡᱟᱨᱵᱷᱮᱥᱚᱱ ᱵᱮᱱᱟᱜ ᱠᱟᱱᱟ, ᱥᱟᱱᱛᱟᱲ ᱢᱚᱛᱚ ᱨᱤᱡᱟᱨᱵᱷᱮᱥᱚᱱ ᱵᱟᱝ ᱵᱮᱱᱟᱜ ᱠᱟᱱᱟ᱾ ᱴᱷᱤᱠ ᱜᱮᱭᱟ, ᱟᱫᱚ ᱟᱢ ᱫᱚ ᱚᱠᱟ, ᱢᱮᱱᱠᱷᱟᱱ ᱵᱟᱵᱟ, ᱤᱧ ᱫᱚ ᱥᱟᱱᱛᱟᱲ ᱞᱟᱹᱜᱤᱫ ᱫᱚ ᱵᱟᱝ ᱵᱮᱱᱟᱜ ᱠᱟᱱᱟ, ᱟᱫᱚ ᱟᱹᱫᱤᱵᱟᱹᱥᱤ ᱞᱟᱹᱜᱤᱫ ᱫᱚ ᱚᱠᱟᱴᱟᱜ ᱫᱷᱚᱨᱚᱢ ᱵᱚᱱ ᱠᱷᱚᱡᱚᱜ ᱠᱟᱱᱟ? ᱱᱚᱜᱼᱚᱭ ᱡᱮ ᱟᱵᱚ ᱵᱚᱱ ᱢᱮᱱ ᱮᱫᱟ ᱡᱮ ᱥᱟᱱᱛᱟᱲ ᱠᱚᱫᱚ ᱟᱵᱚᱣᱟᱜ ᱥᱟᱹᱨᱤ ᱫᱷᱚᱨᱚᱢ, ᱮᱴᱟᱜ ᱟᱹᱫᱤᱵᱟᱹᱥᱤ ᱫᱚ ᱮᱴᱟᱜ ᱫᱷᱚᱨᱚᱢ ᱦᱩᱭ ᱫᱟᱲᱮᱭᱟᱜᱼᱟ᱾ ᱪᱮᱫ ᱯᱨᱚᱢᱟᱱ ᱢᱮᱱᱟᱜᱼᱟ ᱥᱚᱨᱠᱟᱨ ᱴᱷᱮᱱ ᱡᱮ ᱥᱟᱹᱨᱤ ᱫᱷᱚᱨᱚᱢ ᱠᱟᱱ ᱵᱟᱝ ᱜᱮᱭᱟ? ᱟᱨᱮ 700 ᱜᱩᱥᱴᱤ ᱟᱹᱫᱤᱵᱟᱹᱥᱤ ᱢᱮᱱᱟᱜ ᱢᱮᱭᱟ, ᱱᱚᱣᱟ 700 ᱜᱩᱥᱴᱤ ᱫᱚ ᱫᱷᱚᱨᱚᱢ ᱠᱳᱰ ᱵᱟᱭ ᱮᱢ ᱫᱟᱲᱮᱭᱟᱜᱼᱟ᱾ ᱦᱮᱸ ᱛᱚ, ᱟᱫᱚ ᱟᱹᱫᱤᱵᱟᱹᱥᱤ ᱠᱚᱣᱟᱜ ᱫᱚ ᱚᱠᱚᱭᱟᱜ ᱵᱚᱦᱚᱜ ᱯᱚᱥᱟᱜ ᱠᱟᱱᱟ? ᱟᱹᱫᱤᱵᱟᱹᱥᱤ ᱵᱚᱱ ᱠᱚᱠᱚᱭ ᱠᱟᱱᱟ᱾ ᱵᱮᱱᱟᱣ ᱫᱟᱲᱮᱭᱟᱜᱼᱟ᱾ ᱢᱮᱱᱠᱷᱟᱱ ᱥᱟᱱᱛᱟᱲ ᱵᱷᱮᱫᱟ ᱵᱷᱮᱫ ᱨᱮᱦᱚᱸ ᱚᱠᱚᱭ ᱪᱮᱫ ᱵᱚᱸᱜᱟᱭ ᱟᱵᱤᱥᱠᱟᱨ ᱠᱮᱫᱟ? ᱢᱮᱱᱟ, "ᱤᱧ ᱦᱚᱸ ᱫᱷᱚᱨᱚᱢ ᱠᱳᱰ ᱪᱟᱹᱭ᱾" ᱚᱱᱟ ᱚᱱᱠᱟ ᱥᱚᱨᱢᱟᱨ ᱮᱢᱚᱜᱼᱟ? ᱵᱟᱭ ᱮᱢᱚᱜᱼᱟ᱾ ᱞᱟᱹᱭ ᱜᱮᱭᱟᱭ ᱛᱚ, ᱚᱱᱟ ᱠᱷᱟᱹᱛᱤᱨ ᱜᱮᱛᱚ ᱟᱹᱫᱤᱵᱟᱹᱥᱤ ᱫᱚ ᱵᱟᱝ ᱫᱚᱨᱠᱟᱨ᱾ ᱢᱮᱱ ᱢᱮ, ᱥᱟᱹᱨᱤ ᱫᱷᱚᱨᱚᱢ ᱵᱚᱸᱜᱟ ᱵᱩᱨᱩᱭ ᱢᱮ, ᱴᱷᱤᱠᱟᱹᱱ ᱜᱮᱭᱟ᱾ ᱫᱷᱚᱨᱚᱢ ᱠᱳᱰ ᱞᱟᱹᱜᱤᱫ ᱫᱚ ᱢᱤᱫᱴᱟᱝ ᱜᱮ ᱦᱤᱡᱩᱜᱼᱟ ᱟᱹᱫᱤᱵᱟᱹᱥᱤ ᱠᱚ ᱞᱟᱹᱜᱤᱫ᱾ ᱴᱷᱤᱠ᱾ ᱦᱮᱸ ᱛᱚ, ᱟᱫᱚ ᱨᱚᱲ ᱵᱟᱝ ᱟᱸᱡᱚᱢᱚᱜ ᱠᱟᱱᱟ, ᱟᱢ ᱫᱚ ᱠᱷᱟᱹᱞᱤᱢ ᱨᱚᱲ ᱤᱫᱤᱭᱮᱫ ᱜᱮᱭᱟ᱾ ᱟᱫᱚ ᱟᱢ ᱫᱚ ᱚᱠᱟᱴᱟᱜ ᱫᱷᱚᱨᱚᱢ ᱵᱚᱱ ᱠᱷᱚᱡᱚᱜ ᱠᱟᱱᱟ? ᱟᱵᱚ ᱟᱹᱫᱤᱵᱟᱹᱥᱤ ᱠᱚᱫᱚ ᱚᱠᱟᱴᱟᱜ ᱫᱷᱚᱨᱚᱢ ᱵᱚᱱ ᱠᱷᱚᱡᱚᱜ ᱠᱟᱱᱟ? ᱢᱟᱥᱮ ᱢᱮᱱ ᱢᱮ᱾ ᱟᱢ ᱜᱮ ᱢᱮᱱ ᱞᱮ᱾ ᱟᱸᱡᱚᱢ ᱢᱮ ᱜᱚᱢᱠᱮ, ᱟᱹᱫᱤᱵᱟᱹᱥᱤ ᱵᱟᱝ, ᱩᱱᱤ ᱟᱥᱚᱞᱮ ᱫᱷᱚᱨᱚᱢ ᱨᱮᱱᱟᱜ ᱰᱮᱯᱷᱤᱱᱤᱥᱚᱱ ᱜᱮ ᱵᱟᱭ ᱵᱟᱲᱟᱭᱟ᱾ ᱥᱟᱨᱱᱟ ᱫᱷᱚᱨᱚᱢ ᱨᱮᱱᱟᱜ ᱰᱮᱯᱷᱤᱱᱤᱥᱚᱱ ᱮ ᱵᱟᱲᱟᱭ ᱞᱮᱠᱷᱟᱱ ᱱᱚᱣᱟ ᱠᱚ ᱚᱱᱟ ᱫᱚ ᱟᱢ ᱢᱚᱛᱚᱢ ᱠᱷᱚᱡᱚᱜ ᱠᱟᱱᱟ ᱛᱚ᱾ ᱚᱱᱟ ᱫᱚ ᱟᱢ ᱢᱚᱛᱚᱢ ᱠᱷᱚᱡᱚᱜ ᱠᱟᱱᱟ᱾ ᱚᱱᱟ ᱡᱟᱦᱟᱸ ᱥᱟᱨᱱᱟᱢ ᱢᱮᱱᱫᱟ, ᱚᱱᱟ ᱫᱚ ᱟᱢ ᱢᱚᱛᱚᱢ ᱠᱷᱚᱡᱚᱜ ᱠᱟᱱᱟ ᱛᱚ᱾ ᱟᱢ ᱢᱚᱛᱚ ᱫᱚ ᱪᱮᱫᱟᱜ ᱮᱢ ᱠᱷᱚᱡᱚᱜ ᱠᱟᱱᱟ? 50 ᱞᱟᱠᱷ ᱠᱚ ᱚᱞ ᱠᱟᱫᱟ, ᱥᱟᱱᱟᱢ ᱟᱹᱫᱤᱵᱟᱹᱥᱤ ᱠᱚ ᱚᱞ ᱠᱟᱫᱟ ᱥᱮ? ᱥᱟᱱᱟᱢ ᱟᱹᱫᱤᱵᱟᱹᱥᱤ 50 ᱞᱟᱠᱷ ᱠᱚ ᱚᱞ ᱠᱟᱫᱟ, ᱚᱱᱟ ᱨᱮ ᱜᱳᱸᱰ ᱠᱚᱫᱚ ᱵᱟᱠᱚ ᱠᱷᱚᱡᱽ ᱠᱟᱱᱟ, ᱜᱳᱸᱰ ᱠᱚ ᱵᱟᱠᱚ ᱠᱷᱚᱡᱽ ᱠᱟᱱᱟ᱾ ᱩᱱᱠᱩ ᱡᱟᱦᱟᱸ ᱠᱚᱣᱟ᱾ ᱠᱤᱱᱛᱩ ᱱᱤᱛᱚᱜ ᱫᱚ ᱟᱹᱫᱤᱵᱟᱹᱥᱤ ᱠᱚ ᱡᱟᱦᱟᱸ ᱠᱳᱰ ᱵᱚᱱ ᱠᱷᱚᱡᱚᱜ ᱠᱟᱱᱟ, ᱡᱚᱛᱚ ᱟᱹᱫᱤᱵᱟᱹᱥᱤ ᱫᱚ ᱥᱟᱨᱱᱟ ᱫᱚ ᱵᱟᱝᱠᱚ ᱠᱷᱚᱡᱚᱜ ᱠᱟᱱᱟ, ᱚᱱᱟ ᱫᱚ ᱟᱢ ᱢᱚᱛᱚᱢ ᱠᱷᱚᱡᱚᱜ ᱠᱟᱱᱟ᱾ ᱦᱳᱭ᱾ ᱡᱚᱛᱚ ᱟᱹᱫᱤᱵᱟᱹᱥᱤ ᱫᱚ ᱥᱟᱨᱱᱟ ᱫᱚ ᱵᱟᱝᱠᱚ ᱠᱷᱚᱡᱚᱜ ᱠᱟᱱᱟ᱾ ᱠᱳᱰ ᱠᱚᱞᱚᱢ ᱧᱟᱢ ᱞᱟᱹᱜᱤᱫ ᱫᱚ ᱢᱤᱫᱴᱟᱝ ᱯᱨᱚᱢᱟᱱ ᱯᱨᱩᱯᱷ ᱦᱩᱭ ᱠᱟᱱ ᱛᱟᱵᱚᱱᱟ ᱥᱮ ᱵᱟᱝ? ᱡᱮ 50 ᱞᱟᱠᱷ ᱟᱹᱫᱤᱵᱟᱹᱥᱤ ᱫᱷᱚᱨᱚᱢ ᱵᱚᱱ ᱠᱷᱚᱡᱚᱜ ᱠᱟᱱᱟ᱾ ᱡᱟᱦᱟᱸᱭ ᱟᱹᱫᱤᱵᱟᱹᱥᱤ ᱦᱟᱯᱮ, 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 ᱩᱱᱤ ᱜᱚᱢᱠᱮᱧ ᱞᱟᱹᱭ ᱟᱞᱮᱭᱟ᱾ ᱟᱪᱪᱷᱟ, ᱟᱪᱪᱷᱟ᱾ ᱫᱷᱚᱨᱚᱢ ᱠᱳᱰ ᱫᱚ ᱚᱠᱟ ᱟᱫᱷᱟᱨ ᱛᱮ ᱧᱟᱢᱚᱜᱼᱟ? ᱦᱟᱯᱮ, ᱦᱟᱯᱮ, ᱤᱧᱟᱹᱜ ᱠᱩᱠᱞᱤ ᱦᱮᱱᱟᱜ, ᱜᱚᱢᱠᱮ ᱠᱚ᱾ ᱤᱧᱟᱹᱜ ᱠᱩᱠᱞᱤ ᱦᱮᱱᱟᱜᱼᱟ, ᱫᱷᱚᱨᱚᱢ ᱠᱳᱰ ᱫᱚ ᱚᱠᱟ ᱟᱫᱷᱟᱨ ᱛᱮ ᱧᱟᱢᱚᱜᱼᱟ? ᱤᱧᱟᱹᱜ ᱠᱟᱛᱷᱟ ᱟᱸᱡᱚᱢ ᱞᱮᱯᱮ, ᱤᱧᱟᱹᱜ ᱠᱟᱛᱷᱟ ᱟᱸᱡᱚᱢ ᱞᱮᱯᱮ ᱢᱩᱪᱟᱹᱫ᱾ ᱡᱩᱫᱤ ᱥᱟᱨᱱᱟ ᱫᱷᱚᱨᱚᱢ ᱟᱵᱚ 50 ᱞᱟᱠᱷ ᱵᱚᱱ ᱚᱞ ᱟᱠᱟᱱᱟ, ᱢᱮᱱᱠᱷᱟᱱ ᱡᱟᱦᱟᱸᱭ ᱠᱚ ᱟᱹᱫᱤᱵᱟᱹᱥᱤ ᱯᱨᱟᱠᱨᱤᱛᱤᱠ ᱨᱮ ᱵᱟᱠᱚ ᱵᱚᱸᱜᱟ ᱵᱩᱨᱩᱜ ᱠᱟᱱᱟ, ᱚᱠᱚᱭ ᱮᱴᱟᱜ ᱡᱟᱦᱟᱸ ᱠᱳᱰ ᱠᱚᱞᱚᱢ ᱠᱚ ᱧᱟᱢ ᱟᱠᱟᱫ, ᱩᱱᱠᱩ ᱨᱮᱱ ᱵᱚᱸᱜᱟ ᱠᱚ ᱵᱚᱸᱜᱟᱜ ᱠᱟᱱᱟ, ᱚᱠᱚᱭ ᱦᱤᱱᱫᱩ ᱨᱮᱱ ᱵᱚᱸᱜᱟ ᱠᱚ ᱵᱚᱸᱜᱟᱜ ᱠᱟᱱᱟ, ᱤᱥᱞᱟᱢ ᱨᱮᱱ ᱵᱚᱸᱜᱟ ᱠᱟᱱᱟ, ᱠᱷᱨᱤᱥᱴᱟᱱ ᱨᱮᱱ ᱵᱚᱸᱜᱟ ᱠᱚ ᱵᱚᱸᱜᱟᱜ ᱠᱟᱱᱟ, ᱩᱱᱠᱩ ᱫᱚ ᱟᱵᱚ ᱵᱚᱱ ᱰᱤᱞᱤᱥᱴᱤᱝ ᱫᱟᱲᱮᱭᱟᱠᱚᱣᱟ᱾ ᱱᱤᱛᱚᱜ ᱢᱩᱥᱞᱤᱢ ᱠᱚᱣᱟᱜ ᱡᱮ ᱥᱩᱯᱨᱤᱢ ᱠᱳᱨᱴ ᱡᱟᱡᱽᱢᱮᱱᱴ ᱮ ᱮᱢᱟᱫᱟ ᱡᱮ ᱡᱟᱦᱟᱸᱭ ᱡᱟᱹᱛᱤ ᱫᱷᱚᱨᱢᱚᱭ ᱯᱚᱨᱤᱵᱚᱨᱛᱚᱱ, ᱩᱱᱤᱭᱟᱜ ᱡᱟᱹᱛᱤ ᱫᱚ ᱵᱟᱝ ᱛᱟᱦᱮᱱ ᱛᱟᱭᱟ᱾ ᱚᱠᱚᱭ ᱞᱟᱹᱭ ᱠᱟᱫ ᱢᱮᱭᱟ ᱱᱚᱣᱟ? ᱚᱠᱟ ᱵᱷᱟᱨᱚᱛ ᱫᱤᱥᱚᱢ ᱨᱮ ᱥᱚᱝᱵᱤᱫᱷᱟᱱ ᱨᱮᱢ ᱧᱮᱞ ᱠᱟᱫᱟ? ᱵᱷᱟᱨᱚᱛ ᱫᱚ ᱚᱠᱚᱭ ᱮᱴᱟᱜ ᱦᱚᱲᱟᱜ ᱫᱷᱚᱨᱚᱢ ᱵᱟᱭ ᱠᱚᱨᱟᱣ ᱫᱟᱲᱮᱭᱟᱜᱼᱟ, ᱚᱱᱠᱟ ᱚᱠᱟ ᱥᱚᱝᱵᱤᱫᱷᱟᱱ ᱨᱮᱢ ᱧᱮᱞ ᱠᱟᱫᱟ? ᱢᱮᱱᱛᱮ ᱤᱧ ᱫᱚ ᱦᱤᱱᱫᱩ, ᱤᱧ ᱥᱟᱱᱛᱟᱲ ᱠᱟᱹᱱᱟᱹᱧ, ᱤᱧ ᱦᱤᱱᱫᱩ ᱵᱟᱹᱧ ᱠᱚᱨᱟᱣ ᱫᱟ, ᱦᱤᱱᱫᱩ ᱠᱟᱱᱟ ᱩᱱᱤ ᱥᱟᱱᱛᱟᱲ ᱵᱟᱭ ᱫᱷᱚᱨᱚᱢ ᱫᱟᱲᱮᱭᱟᱜᱼᱟ᱾ ᱮᱭ ᱢᱤᱫᱴᱟᱝ ᱢᱟᱱᱮ ᱢᱩᱥᱞᱟᱹ ᱠᱟᱱᱟᱭ, ᱩᱱᱤ ᱢᱚᱱᱫᱤᱨ ᱨᱮ ᱵᱟᱭ ᱫᱮᱡ ᱫᱟᱲᱮᱭᱟᱜᱼᱟ, ᱢᱤᱫᱴᱟᱝ ᱦᱤᱱᱫᱩ ᱠᱟᱱᱟᱭ, ᱩᱱᱤ ᱢᱚᱥᱡᱤᱫ ᱨᱮ ᱵᱟᱭ ᱫᱮᱡ ᱫᱟᱲᱮᱭᱟᱜᱼᱟ᱾ ᱱᱚᱣᱟ ᱚᱠᱟᱴᱟᱜ ᱥᱚᱝᱵᱤᱫᱷᱟᱱ ᱨᱮᱢ ᱧᱮᱞ ᱠᱟᱫᱟ ᱢᱮᱱᱛᱮ ᱵᱷᱟᱨᱚᱛ ᱨᱮ ᱱᱚᱝᱠᱟ ᱢᱮᱱᱟᱜᱼᱟ? ᱛᱤᱱᱟᱹᱜ ᱱᱟᱢᱵᱟᱨ ᱤᱭᱟᱹ ᱨᱮ ᱚᱞ ᱢᱮᱱᱟᱜᱼᱟ? ᱚᱱᱟ ᱱᱟᱥᱮᱱᱟᱜ ᱟᱞᱮ ᱞᱟᱹᱞᱟᱹᱭ ᱟᱞᱮ ᱢᱮᱥᱮ, ᱱᱤᱱᱟᱹᱜ ᱱᱟᱢᱵᱟᱨ ᱫᱷᱟᱨᱟ ᱛᱮ ᱚᱞ ᱢᱮᱱᱟᱜᱼᱟ ᱢᱮᱱᱛᱮ ᱢᱤᱫᱴᱟᱝ, ᱤᱧᱟᱹᱜ ᱠᱟᱛᱷᱟ, ᱤᱧᱟᱹᱜ ᱠᱟᱛᱷᱟ ᱥᱟᱱᱛᱟᱲ ᱫᱚ ᱢᱚᱱᱫᱤᱨ ᱨᱮ ᱵᱟᱭ ᱫᱮᱡ ᱫᱟᱲᱮᱭᱟᱜᱼᱟ, ᱢᱤᱫᱴᱟᱝ ᱥᱟᱱᱛᱟᱲ ᱢᱚᱥᱡᱤᱫ ᱨᱮ ᱵᱟᱭ ᱫᱮᱡ ᱫᱟᱲᱮᱭᱟᱜᱼᱟ, ᱢᱤᱫᱴᱟᱝ ᱞᱟᱹᱭ ᱢᱮᱥᱮ ᱜᱚᱢᱠᱮ, ᱱᱚᱣᱟ ᱨᱤᱡᱟᱨᱵᱷᱮᱥᱚᱱ ᱮᱢ ᱧᱟᱢ ᱮᱫᱟ, ᱥᱟᱱᱛᱟᱲ ᱨᱤᱡᱟᱨᱵᱷᱮᱥᱚᱱ ᱮᱢ ᱧᱟᱢ ᱮᱫᱟ ᱥᱮ ᱟᱹᱫᱤᱵᱟᱹᱥᱤ ᱠᱚ ᱮᱢ ᱧᱟᱢ ᱮᱫᱟ? ᱚᱠᱚᱭ? ᱚᱠᱟ ᱴᱷᱮᱱ ᱪᱟᱞᱟᱜ ᱠᱟᱱᱟ ᱟᱢ? ᱦᱟᱯᱮ, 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 ᱜᱚᱢᱠᱮ, ᱤᱧ ᱚᱸᱰᱮ ᱠᱟᱹᱴᱤᱡ ᱤᱧ ᱨᱚᱲᱟ᱾ ᱨᱤᱡᱟᱨᱵᱷ ᱱᱤᱭᱮ ᱞᱟᱹᱭ ᱠᱮᱫᱟ, ᱦᱟᱯᱮ, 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 ᱦᱟᱯᱮ᱾ ᱚᱠᱚᱭ ᱞᱟᱹᱭ ᱠᱟᱫ ᱛᱟᱵᱚᱱᱟ ᱨᱤᱡᱟᱨᱵᱷ? ᱦᱮᱸ᱾ ᱟᱵᱚ ᱨᱤᱡᱟᱨᱵᱷ ᱠᱳᱴᱟ ᱛᱮ ᱟᱵᱚ ᱡᱩᱫᱤ ᱵᱚᱱ ᱪᱟᱞᱟᱜᱼᱟ, ᱛᱟᱦᱚᱞᱮ ᱠᱷᱟᱱ ᱫᱚ ᱟᱵᱚ ᱫᱚ ᱱᱚᱝᱠᱟ ᱨᱮᱫᱚ ᱟᱵᱚ ᱫᱚ ᱮᱥᱴᱤ ᱠᱚ ᱢᱚᱛᱚ ᱞᱮ ᱠᱚᱨᱟᱣ ᱞᱟᱜᱟᱣ ᱵᱚᱱᱟ, ᱡᱮᱦᱮᱛᱩ ᱮᱥᱴᱤ ᱛᱮ ᱨᱤᱡᱟᱨᱵᱷ ᱵᱚᱱ ᱧᱟᱢ ᱮᱫᱟ᱾ ᱛᱟᱦᱚᱞᱮ ᱦᱤᱱᱫᱩ ᱠᱚᱫᱚ ᱡᱮᱢᱚᱱ, ᱦᱤᱱᱫᱩ ᱠᱚᱫᱚ ᱮᱥᱥᱤ ᱛᱮᱠᱚ ᱧᱟᱢ ᱮᱫᱟ, ᱛᱟᱦᱚᱞᱮ ᱩᱱᱠᱩ ᱫᱚ ᱮᱥᱥᱤ ᱪᱮᱫᱟᱜ ᱵᱟᱠᱚ ᱚᱞ ᱞᱮᱫᱟ, ᱦᱤᱱᱫᱩ ᱠᱚ ᱚᱞ ᱠᱮᱫᱟ᱾ ᱟᱨ ᱟᱵᱚ ᱫᱚ ᱵᱚᱱ ᱢᱮᱱᱫᱟ ᱨᱤᱡᱟᱨᱵᱷ ᱠᱳᱴᱟ ᱨᱮ, ᱛᱟᱦᱚᱞᱮ ᱮᱥᱴᱤ ᱛᱮ ᱦᱟᱛᱟᱣ ᱞᱟᱜᱟᱣ ᱵᱚᱱᱟ, ᱛᱚᱵᱮ ᱛᱚ ᱟᱵᱚ ᱫᱚ ᱚᱱᱟ ᱮᱥᱴᱤ ᱫᱷᱚᱨᱢᱚ ᱞᱟᱜᱟᱣ ᱵᱚᱱᱟ, ᱛᱚᱵᱮ ᱦᱳᱭ, ᱦᱳᱭ, ᱦᱳᱭ᱾ ᱳᱵᱤᱥᱤ ᱫᱷᱚᱨᱢᱚ ᱦᱚᱸ ᱦᱩᱭᱩᱜ ᱱᱚᱰᱮ ᱛᱤᱦᱤᱧ ᱱᱚᱰᱮ ᱯᱚᱪᱷᱤᱢ ᱵᱟᱝᱞᱟ ᱨᱮ ᱡᱟᱦᱟᱸᱭ ᱵᱚᱱ ᱛᱟᱯᱟᱢ ᱠᱟᱱᱟ, ᱛᱤᱦᱤᱧ ᱫᱚ ᱥᱟᱨᱱᱟ ᱟᱨ ᱛᱤᱦᱤᱧ ᱦᱟᱱᱟ ᱩᱛᱛᱚᱨ ᱯᱨᱚᱫᱮᱥ ᱨᱮ ᱡᱟᱦᱟᱸᱭ ᱢᱮᱱᱟᱜ ᱠᱚᱣᱟ ᱟᱹᱫᱤᱵᱟᱹᱥᱤ, ᱩᱱᱠᱩ ᱫᱚ ᱜᱳᱸᱰ ᱫᱷᱚᱨᱚᱢ ᱠᱚ ᱪᱮᱫ ᱫᱷᱚᱨᱚᱢ ᱠᱚ ᱢᱮᱱᱟᱜ ᱛᱟᱠᱚᱣᱟ ᱚᱱᱛᱮ, ᱦᱟᱱᱟ ᱫᱚᱠᱠᱷᱤᱱ ᱵᱷᱟᱨᱚᱛ ᱥᱮ ᱚᱱᱛᱮ ᱦᱟᱱᱟ ᱠᱮᱨᱟᱞᱟ, ᱛᱟᱢᱤᱞᱱᱟᱲᱩ, ᱜᱩᱡᱽᱨᱟᱴ, ᱢᱚᱦᱟᱨᱟᱥᱴᱨᱚ, ᱚᱱᱛᱮᱱ ᱠᱚ ᱟᱹᱫᱤᱵᱟᱹᱥᱤ ᱫᱚ ᱱᱚᱣᱟ ᱥᱟᱨᱱᱟ ᱫᱷᱚᱨᱚᱢ ᱫᱚ ᱞᱚ ᱞᱮᱠᱟ ᱦᱚᱸ ᱵᱟᱠᱚ ᱧᱩᱢ ᱛᱟᱵᱚᱱ ᱠᱟᱱᱟ᱾ ᱢᱟ ᱵᱟᱠᱷᱟᱱ ᱤᱭᱩᱴᱩᱵᱽ ᱨᱮ ᱮᱠᱷᱚᱱ ᱦᱚᱸ ᱧᱮᱞᱚᱜ ᱠᱟᱱ ᱜᱮᱭᱟ, ᱡᱚᱛᱚ ᱦᱚᱲᱟᱜ ᱤᱭᱩᱴᱩᱵᱽ ᱨᱮ ᱤᱭᱟᱹ ᱨᱮ ᱧᱮᱞᱚᱜ ᱠᱟᱱᱟ᱾ ᱚᱱᱟ ᱨᱮᱜᱮ ᱛᱚ ᱧᱮᱞᱚᱜ ᱠᱟᱱᱟ, ᱡᱟᱦᱟᱸᱭ ᱟᱵᱚ ᱱᱤᱛᱚᱜ ᱛᱟᱦᱞᱮ ᱚᱠᱟ ᱴᱷᱮᱱ ᱵᱚᱱ ᱢᱮᱱᱫᱟ, ᱡᱚᱛᱚ ᱟᱹᱫᱤᱵᱟᱹᱥᱤ ᱢᱤᱫᱴᱟᱝ ᱫᱷᱚᱨᱚᱢ ᱦᱩᱭᱩᱜᱼᱟ? ᱢᱟᱱᱟᱣ ᱵᱟᱛᱟᱣ ᱢᱟ, ᱟᱵᱚᱣᱟᱜ ᱡᱟᱦᱮᱨ ᱨᱮᱱᱟᱜ ᱥᱚᱨᱠᱟᱨᱮ ᱢᱟᱱᱚᱛ ᱢᱟ, ᱱᱚᱣᱟ ᱦᱚᱸᱛᱚ ᱟᱵᱚ ᱵᱟᱵᱚᱱ ᱠᱷᱚᱡᱚᱜ ᱠᱟᱱᱟ ᱥᱮ᱾ ᱦᱮᱸ ᱛᱚ, ᱟᱫᱚ ᱟᱯᱮ ᱜᱮᱛᱚ, ᱦᱟᱯᱮ ᱜᱚᱝᱠᱮ, ᱦᱟᱯᱮ ᱤᱧ ᱠᱟᱹᱴᱤᱡ ᱤᱧ ᱨᱚᱲ ᱞᱮᱜᱮ᱾ ᱟᱫᱚ ᱛᱮᱦᱮᱧ ᱟᱯᱮ ᱜᱮᱛᱚ ᱵᱟᱝ ᱯᱮ ᱠᱷᱚᱡᱚᱜ ᱠᱟᱱ ᱛᱟᱵᱚᱱᱟ ᱡᱮ ᱡᱟᱦᱮᱨ ᱨᱮᱫᱚ ᱢᱟᱱᱚᱛ ᱟᱞᱚ ᱦᱩᱭᱩᱜ ᱢᱟ᱾ ᱛᱮᱦᱮᱧ ᱦᱟᱯᱮ ᱡᱩᱫᱤ ᱵᱚᱱ, ᱦᱟᱯᱮ, ᱦᱟᱯᱮ, ᱦᱟᱯᱮ᱾ ᱢᱟᱱᱚᱛ ᱦᱚᱲ ᱜᱮᱛᱚ ᱱᱤᱛᱚᱜ ᱥᱟᱨᱱᱟ ᱫᱷᱚᱨᱚᱢ ᱞᱮ ᱠᱷᱚᱡᱚᱜ ᱠᱟᱱᱟ᱾ ᱦᱳᱭ, ᱟᱸᱡᱚᱢ ᱢᱮ, ᱞᱟᱹᱭ ᱛᱟᱵᱚᱱᱟᱹᱧ᱾ ᱦᱟᱯᱮ, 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 ᱞᱟᱹᱭ ᱛᱟᱵᱚᱱᱟ᱾ ᱟᱵᱚ ᱡᱮ, ᱦᱮᱸ ᱢᱟ᱾ ᱮᱴᱟᱜ ᱢᱤᱫᱴᱮᱡ ᱠᱟᱛᱷᱟ ᱨᱮ ᱤᱧ ᱱᱚᱰᱮ ᱜᱤᱧ ᱢᱩᱪᱟᱹᱫ ᱫᱟ, ᱱᱚᱣᱟ ᱠᱟᱛᱷᱟ ᱜᱮᱯᱮ ᱵᱩᱡᱽ ᱠᱷᱟᱡ ᱜᱮ ᱵᱷᱟᱹᱜᱤ ᱜᱮᱭᱟ, ᱵᱟᱠᱷᱟᱱ ᱱᱚᱣᱟ ᱛᱚᱨᱠᱚ ᱠᱟᱛᱮ ᱵᱮᱠᱟᱨ ᱠᱳᱱᱳ ᱞᱟᱵᱷ ᱵᱟᱹᱱᱩᱜᱼᱟ᱾ ᱦᱮᱸ, ᱟᱢ ᱫᱚ ᱟᱸᱡᱚᱢ ᱢᱮ, ᱟᱢᱟᱜ ᱠᱟᱛᱷᱟ ᱞᱟᱹᱭ ᱨᱮᱭᱟᱜ ᱫᱚ ᱫᱚᱨᱠᱟᱨ ᱵᱟᱹᱱᱩᱜᱼᱟ᱾ ᱟᱞᱮ ᱫᱚ ᱚᱱᱟ ᱥᱟᱨᱱᱟ ᱫᱷᱚᱨᱚᱢ ᱫᱚ ᱵᱟᱝᱞᱮ ᱯᱟᱹᱛᱭᱟᱹᱣᱟᱜᱼᱟ, ᱛᱤᱥ ᱜᱮ ᱵᱟᱞᱮ ᱯᱟᱹᱛᱭᱟᱹᱣᱟᱜᱼᱟ᱾ ᱡᱮᱦᱮᱛᱩ ᱥᱮᱫᱟᱭ ᱠᱷᱚᱱᱟᱜ ᱥᱟᱹᱨᱤ ᱫᱷᱚᱨᱚᱢ ᱢᱮᱱᱛᱮ ᱟᱹᱜᱤᱞ ᱦᱟᱯᱲᱟᱢ ᱠᱚ ᱠᱷᱚᱱᱟᱜ ᱞᱮ ᱟᱸᱡᱚᱢ ᱟᱹᱜᱩ ᱟᱠᱟᱫᱟ ᱟᱨ ᱥᱟᱹᱨᱤ ᱫᱷᱚᱨᱚᱢ ᱞᱟᱹᱭ ᱛᱮᱞᱮ ᱵᱚᱸᱜᱟ ᱵᱩᱨᱩᱜ ᱠᱟᱱᱟ᱾ ᱟᱨ ᱚᱱᱟ ᱥᱟᱨᱱᱟ ᱫᱷᱚᱨᱚᱢ ᱨᱮ ᱱᱤᱛᱚᱜ ᱡᱟᱦᱟᱸ ᱞᱮᱠᱟ ᱵᱮᱵᱚᱦᱟᱨ ᱦᱩᱭᱩᱜ ᱠᱟᱱᱟ, ᱡᱟᱦᱟᱸ ᱫᱚᱠᱚ ᱢᱮᱛᱟᱜ ᱠᱟᱱᱟ ᱫᱟᱜ ᱪᱚᱰᱚᱨ ᱢᱮ, ᱟᱨ ᱧᱩ ᱫᱚ ᱯᱟᱹᱣᱨᱟᱹᱭ ᱧᱩᱭᱮᱫᱟ ᱮᱦᱮᱨ ᱡᱤᱠᱤ, ᱟᱨ ᱱᱚᱛᱮ ᱵᱚᱸᱜᱟ ᱵᱩᱨᱩ ᱞᱟᱹᱜᱤᱫ ᱫᱚ ᱫᱟᱜ ᱮ ᱪᱚᱰᱚᱨ ᱮᱫᱟ, ᱚᱱᱠᱟᱱᱟᱜ ᱫᱷᱚᱨᱢᱚ ᱫᱚ ᱟᱞᱮ ᱫᱚ ᱛᱤᱥ ᱦᱚᱸ ᱵᱟᱞᱮ ᱰᱤᱱᱟᱭ ᱮᱫᱟ ᱱᱤᱛᱚᱜ᱾ ᱟᱪᱪᱷᱟ, ᱚᱠᱚᱭ ᱜᱚᱝᱠᱮ ᱞᱟᱹᱭ ᱠᱮᱫᱟ, ᱦᱟᱯᱮ, ᱦᱟᱯᱮ, ᱚᱠᱚᱭ ᱜᱚᱝᱠᱮ ᱞᱟᱹᱭ ᱠᱮᱫᱟ ᱡᱮ ᱛᱚᱨᱠᱚ ᱠᱟᱛᱮ ᱞᱟᱵᱷ ᱵᱟᱹᱱᱩᱜᱼᱟ? ᱦᱟᱯᱮ ᱥᱮ, ᱚᱠᱚᱭ ᱜᱚᱝᱠᱮ ᱞᱟᱹᱭ ᱠᱮᱫᱟ? ᱦᱟᱯᱮ, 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 ᱦᱟᱯᱮ᱾ ᱚᱠᱚᱭ ᱵᱟᱭ ᱵᱟᱠᱷᱮᱲ ᱠᱮᱫᱟ? ᱦᱟᱯᱮ, ᱦᱟᱯᱮ ᱥᱮ, ᱦᱟᱯᱮ, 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 ᱦᱟᱯᱮ᱾ ᱚᱠᱚᱭ ᱜᱚᱝᱠᱮ ᱞᱟᱹᱭ ᱠᱮᱫᱟ? ᱦᱟᱯᱮ ᱥᱮ, ᱦᱟᱯᱮ, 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 ᱤᱧ ᱠᱟᱹᱴᱤᱡ ᱤᱧ ᱞᱟᱹᱭ ᱞᱮᱵᱚᱱ ᱜᱮ, ᱦᱟᱯᱮ, ᱦᱟᱯᱮ᱾ ᱚᱠᱚᱭ, ᱦᱟᱯᱮ, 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 ᱦᱟᱯᱮ᱾ ᱚᱠᱚᱭ ᱜᱚᱝᱠᱮ ᱞᱟᱹᱭ ᱠᱮᱫᱟᱭ? ᱚᱠᱚᱭ ᱪᱚ ᱚᱱᱛᱮ ᱠᱷᱚᱱᱟᱜ ᱜᱮ ᱞᱟᱹᱭ ᱠᱮᱫᱟ ᱚᱱᱟ, ᱩᱱᱤ, ᱚᱠᱚᱭ ᱜᱚᱝᱠᱮ ᱞᱟᱹᱭ ᱠᱮᱫᱟ ᱡᱮ ᱛᱚᱨᱠᱚ ᱠᱟᱛᱮ ᱞᱟᱵᱷ ᱵᱟᱹᱱᱩᱜᱼᱟ? ᱦᱟᱯᱮ, ᱦᱟᱯᱮ, ᱦᱟᱯᱮ᱾ ᱱᱩᱠᱩ ᱫᱚ ᱡᱚᱛᱚ ᱜᱮ ᱵᱚᱠᱟ᱾ ᱟᱨᱮ, ᱦᱤᱢᱟᱝᱥᱩ, ᱦᱮᱸ? ᱦᱤᱢᱟᱝᱥᱩ ᱵᱟᱹᱵᱩ, ᱠᱟᱹᱴᱤᱡ ᱤᱧᱟᱹᱜ ᱠᱟᱛᱷᱟ ᱜᱮ᱾ ᱦᱤᱢᱟᱝᱥᱩ ᱵᱟᱹᱵᱩ, ᱛᱷᱤᱨ ᱠᱚᱜ ᱛᱟᱢ, ᱟᱢᱨᱮᱱ ᱫᱚᱞ ᱨᱮᱱ ᱢᱤᱫᱴᱟᱝ, ᱢᱤᱫᱴᱟᱝ, ᱢᱤᱫᱴᱟᱝ᱾ ᱢᱚᱪᱟ ᱠᱟᱹᱴᱤᱡ ᱵᱚᱱᱫᱚ ᱞᱮᱢ᱾ ᱦᱤᱢᱟᱝᱥᱩ ᱵᱟᱹᱵᱩ, ᱢᱚᱪᱟ ᱠᱟᱹᱴᱤᱡ ᱵᱚᱱᱫᱚ ᱞᱮᱢ᱾ ᱤᱧ ᱠᱟᱹᱴᱤᱡ ᱤᱧ ᱞᱟᱹᱭ ᱞᱮᱜᱮ, ᱯᱨᱚᱥᱟᱱᱛ ᱠᱩᱢᱟᱨ ᱥᱚᱨᱮᱱ᱾ ᱦᱮᱞᱳ, ᱞᱟᱹᱭ ᱢᱮ ᱢᱟ᱾ ᱦᱮᱞᱳ᱾ ᱤᱧ ᱞᱟᱹᱭ ᱫᱟᱹᱧ᱾ ᱦᱮᱞᱳ᱾ ᱦᱮᱞᱳ, ᱤᱧᱤᱧ ᱞᱟᱹᱭᱫᱟ, ᱮᱱᱟᱝ ᱠᱷᱚᱱ ᱜᱮ ᱢᱤᱫ ᱦᱚᱲ ᱜᱮ ᱟᱡ ᱮᱠᱞᱟ ᱠᱚ ᱫᱚᱠᱷᱚᱞ ᱟᱠᱟᱜᱼᱟ᱾ ᱟᱫᱚ ᱢᱤᱫ ᱦᱚᱲᱟᱜ ᱜᱮ ᱮᱠᱫᱚᱢ ᱫᱟᱜ ᱥᱮ ᱩᱥᱩᱨ ᱞᱮᱠᱟ ᱯᱮ ᱢᱮᱱ ᱤᱫᱤᱭ ᱜᱮᱭᱟ, ᱢᱮᱱ ᱤᱫᱤᱭ ᱜᱮᱭᱟ, ᱟᱫᱚ ᱵᱟᱹᱠᱤ ᱠᱚᱫᱚ ᱦᱮᱸ, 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 ᱦᱮᱸ᱾ ᱟᱫᱚ ᱠᱟᱛᱷᱟ ᱢᱟ ᱡᱩᱠᱛᱤ ᱨᱮᱱᱟᱜ ᱵᱚᱱ ᱟᱹᱜᱩᱭ ᱢᱟ᱾ ᱵᱟᱝ, ᱡᱩᱠᱛᱤ ᱨᱮᱱᱟᱜ ᱠᱟᱛᱷᱟ ᱜᱮ᱾ ᱦᱤᱢᱟᱝᱥᱩ ᱵᱟᱹᱵᱩ, ᱟᱫᱚ ᱛᱷᱤᱨ ᱞᱮᱱ ᱢᱮ᱾ ᱦᱤᱢᱟᱝᱥᱩ ᱵᱟᱹᱵᱩ, ᱟᱹᱰᱤ ᱩᱛᱟᱹᱨ ᱠᱟᱛᱷᱟᱢ ᱞᱟᱹᱭ ᱠᱮᱫᱟ᱾ ᱦᱤᱢᱟᱝᱥᱩ ᱵᱟᱹᱵᱩ, ᱟᱹᱰᱤ ᱩᱛᱟᱹᱨ ᱠᱟᱛᱷᱟᱢ ᱞᱟᱹᱭ ᱠᱮᱫᱟ᱾ ᱛᱚ ᱟᱞᱮ ᱦᱚᱸ ᱡᱟᱦᱟᱸ ᱡᱟᱦᱟᱸ ᱠᱚ ᱛᱤᱱᱟᱹᱜ ᱠᱩᱠᱞᱤ ᱞᱮ ᱮᱢ ᱠᱟᱜ ᱢᱮᱭᱟ, ᱚᱱᱟ ᱠᱚᱨᱮᱱᱟᱜ ᱛᱮᱞᱟ ᱢᱟ ᱵᱟᱢ ᱮᱢ ᱫᱟᱲᱮ ᱠᱟᱣᱫᱟ ᱱᱤᱛ ᱫᱷᱟᱹᱵᱤᱡ ᱛᱮ᱾ ᱚᱠᱟᱴᱟᱜ ᱛᱮᱞᱟ ᱜᱚᱢᱠᱮ ᱵᱟᱹᱧ ᱮᱢ ᱠᱟᱫᱟ, ᱞᱟᱹᱭ ᱢᱮ ᱢᱟ᱾ ᱢᱟ, ᱚᱠᱟᱴᱟᱜ ᱛᱮᱞᱟ ᱵᱟᱹᱧ ᱮᱢ ᱠᱟᱫᱟ? ᱤᱧ ᱞᱟᱹᱭᱫᱟ, ᱤᱧ ᱞᱟᱹᱭᱫᱟ᱾ ᱟᱫᱚ ᱤᱧ ᱫᱚ ᱛᱮᱞᱟ ᱟᱞᱚᱯᱮ ᱠᱚᱭᱤᱧᱟ, ᱦᱟᱯᱮ, ᱦᱟᱯᱮ᱾ ᱟᱢ ᱫᱚ ᱪᱮᱫᱟᱜ ᱮᱢ ᱞᱟᱹᱭᱟ? ᱟᱢ ᱫᱚ ᱪᱮᱫᱟᱜ ᱮᱢ ᱞᱟᱹᱭᱟ? ᱡᱟᱦᱟᱸᱭ ᱠᱩᱞᱤ ᱠᱮᱫᱮ ᱩᱱᱤᱭ ᱞᱟᱹᱭᱟ᱾ ᱟᱨᱮ ᱵᱟᱵᱟ, ᱤᱧᱟᱹᱜ ᱛᱮᱞᱟ ᱜᱮ ᱟᱹᱣᱨᱤᱢ ᱮᱢᱟ, ᱤᱧᱟᱹᱜ ᱛᱮᱞᱟ ᱜᱮ ᱟᱹᱣᱨᱤᱢ ᱮᱢᱟ, ᱟᱨ ᱟᱢᱮᱢ ᱞᱟᱹᱭᱫᱟ ᱩᱱᱤᱭᱟᱜ ᱠᱟᱛᱷᱟ ᱮᱱᱟᱱ ᱠᱷᱚᱱ ᱞᱮ ᱞᱟᱹᱭ ᱠᱟᱫ ᱢᱮᱭᱟ᱾ ᱛᱮᱞᱟ ᱛᱮᱞᱟᱜ ᱠᱟᱱᱟ᱾ ᱟᱨᱮ ᱜᱚᱢᱠᱮ ᱠᱚ᱾ ᱛᱤᱱᱟᱹᱜ ᱜᱟᱱ ᱵᱚᱭᱮᱥ ᱛᱟᱢ ᱞᱟᱹᱭ ᱛᱟᱢ ᱥᱮ? ᱰᱮᱴ ᱚᱯᱷ ᱵᱟᱨᱛᱷ ᱞᱟᱹᱭ ᱛᱟᱢ, ᱛᱤᱱᱟᱹᱜ ᱜᱟᱱ, ᱛᱟᱦᱞᱮ ᱠᱷᱟᱱ ᱟᱢᱟᱜ ᱠᱟᱛᱷᱟ ᱛᱮᱞᱮ ᱪᱟᱞᱟᱜᱼᱟ᱾ ᱟᱞᱮ, ᱟᱢ ᱡᱩᱫᱤ ᱟᱞᱮᱭᱟᱜ ᱰᱮᱴ ᱠᱷᱚᱱᱟᱜ ᱡᱩᱫᱤ ᱡᱚᱛᱚ ᱠᱷᱚᱱᱮᱢ ᱦᱮᱡ ᱟ, ᱛᱟᱦᱞᱮ ᱠᱷᱟᱱ ᱟᱢᱟᱜ ᱠᱟᱛᱷᱟ ᱛᱮᱜᱮ ᱞᱮ ᱪᱟᱞᱟᱜᱼᱟ, ᱢᱟ ᱢᱮᱱ ᱢᱮ᱾ ᱵᱚᱭᱮᱥ ᱨᱮᱱᱟᱜ ᱠᱟᱛᱷᱟ ᱠᱚ ᱞᱟᱹᱭᱮᱫ ᱫᱚ᱾ ᱵᱚᱭᱮᱥ ᱨᱮᱭᱟᱜ ᱠᱟᱛᱷᱟ ᱫᱚ ᱢᱮᱱ ᱜᱮ ᱞᱟᱜᱟᱜᱼᱟ᱾ ᱢᱤᱫᱴᱟᱝ ᱦᱟᱲᱟᱢ ᱦᱚᱲ ᱡᱩᱫᱤ ᱡᱟᱦᱟᱸ ᱡᱩᱠᱛᱤᱭ ᱢᱮᱱᱫᱟ, ᱩᱱᱤ ᱦᱟᱲᱟᱢ ᱦᱚᱲᱟᱜ ᱠᱟᱛᱷᱟ ᱛᱮ ᱵᱟᱢ ᱪᱟᱞᱟᱜᱼᱟ, ᱛᱟᱦᱞᱮ ᱠᱷᱟᱱ ᱟᱢᱟᱜ ᱠᱟᱛᱷᱟ ᱛᱮᱞᱮ ᱪᱟᱞᱟᱜᱼᱟ᱾ ᱡᱟᱦᱟᱸ ᱦᱟᱲᱟᱢ ᱦᱚᱲ ᱱᱤᱥᱟᱹ ᱠᱚᱨᱮ᱾ ᱦᱮᱞᱳ᱾ ᱢᱮᱱᱟᱜ ᱫᱚ ᱮᱠᱷᱚᱱ ᱯᱚᱨᱡᱚᱱᱛᱚ ᱥᱟᱹᱨᱤ ᱫᱷᱚᱨᱚᱢ ᱥᱟᱨᱱᱟ ᱫᱷᱚᱨᱚᱢ ᱪᱮᱫ ᱜᱮ ᱵᱟᱠᱚ ᱵᱟᱲᱟᱭᱟ ᱫᱷᱚᱨᱚᱢ ᱤᱫᱤ ᱠᱟᱛᱮ᱾ ᱟᱨ ᱠᱚ ᱱᱤᱛ ᱟᱵᱚ ᱟᱹᱛᱩ ᱚᱲᱟᱜ ᱨᱮ ᱠᱷᱚᱡ ᱮᱠᱷᱚᱱ ᱯᱚᱨᱡᱚᱱᱛᱚ ᱫᱷᱚᱨᱚᱢ ᱤᱫᱤ ᱠᱟᱛᱮ ᱪᱮᱫ ᱜᱮ ᱵᱟᱠᱚ ᱵᱟᱲᱟᱭᱟ᱾ ᱟᱨ ᱱᱤᱛ ᱟᱵᱚ ᱫᱷᱚᱨᱚᱢ ᱚᱠᱚᱭᱴᱟᱜ ᱵᱟᱠᱷᱮᱲ ᱮᱫᱟ? ᱦᱟᱹᱱᱤ ᱚᱠᱚᱭᱴᱟᱜ ᱵᱟᱠᱷᱮᱲ ᱮᱫᱟ? ᱟᱹᱰᱤ ᱡᱳᱨᱮᱢ ᱵᱟᱠᱷᱮᱲ ᱮᱫᱟ, ᱠᱤᱱᱛᱩ ᱟᱢᱟᱜ ᱨᱚᱲ ᱫᱚ ᱵᱟᱝ ᱟᱸᱡᱚᱢᱚᱜ ᱠᱟᱱ ᱛᱟᱢᱟ᱾ ᱦᱮᱞᱳ᱾ ᱚᱠᱚᱭᱴᱟᱜ ᱵᱟᱠᱷᱮᱲ ᱮᱫᱟ? ᱟᱢᱟᱜ ᱨᱚᱲ ᱵᱟᱝ ᱟᱸᱡᱚᱢᱚᱜ ᱠᱟᱱ ᱛᱟᱢᱟ᱾ ᱦᱤᱢᱟᱝᱥᱩ ᱵᱟᱹᱵᱩ, ᱚᱱᱠᱟ ᱠᱟᱹᱴᱤᱡ ᱦᱮᱞᱳ, ᱦᱤᱢᱟᱝᱥᱩ ᱵᱟᱹᱵᱩ, ᱟᱢᱟᱜ ᱠᱟᱛᱷᱟ ᱨᱮᱭᱟᱜ ᱤᱭᱟᱹ ᱵᱟᱝ ᱦᱩᱭ ᱛᱮᱜᱮ ᱚᱱᱠᱟ ᱛᱚᱨᱠᱚ ᱫᱚ ᱦᱩᱭᱩᱜ ᱠᱟᱱᱟ, ᱵᱩᱡᱷᱟᱹᱣ ᱫᱟ? ᱟᱢ ᱡᱟᱦᱟᱸ ᱠᱟᱛᱷᱟᱢ ᱵᱟᱠᱷᱮᱲ ᱮᱫᱟ ᱵᱟᱝ, ᱟᱢᱟᱜ ᱠᱟᱛᱷᱟ ᱨᱮᱭᱟᱜ ᱠᱳᱱᱳ, ᱢᱟᱱᱮ, ᱵᱟᱝ ᱫᱚ ᱦᱚᱲᱟᱜ ᱠᱟᱛᱷᱟ ᱨᱚᱲᱮᱢ ᱟᱸᱡᱚᱢᱮᱫ, ᱵᱟᱝ ᱫᱚ ᱵᱟᱢ ᱟᱸᱡᱚᱢᱮᱫ, ᱚᱱᱮ ᱚᱱᱠᱟ ᱟᱢᱮᱢ ᱨᱚᱲ ᱦᱚᱪᱚᱭᱮᱫᱟ᱾ ᱜᱚᱢᱠᱮ, ᱟᱢᱟᱜ ᱠᱟᱛᱷᱟ ᱟᱸᱡᱚᱢ ᱠᱟᱛᱮ ᱱᱚᱣᱟ ᱫᱚ ᱟᱢ ᱞᱟᱹᱭ ᱫᱟ, ᱟᱢᱟᱜ ᱵᱚᱭᱚᱥ ᱞᱟᱹᱭ ᱫᱟ, ᱟᱢ ᱞᱟᱹᱭ ᱫᱟ᱾ ᱦᱮᱸ, ᱵᱚᱭᱚᱥ ᱫᱚ ᱞᱟᱹᱭ ᱜᱮ ᱞᱟᱜᱟᱜᱼᱟ᱾ ᱟᱢ ᱡᱮᱦᱮᱛᱩ ᱵᱟᱠᱷᱮᱲ ᱠᱟᱛᱮ ᱵᱟᱢ ᱛᱷᱤᱨᱚᱜ ᱠᱟᱱᱟ, ᱜᱤᱫᱽᱨᱟᱹ ᱞᱮᱠᱟᱢ ᱟᱹᱲᱤᱭᱮᱫᱟ᱾